ᱤᱧ ᱱᱤᱛᱚᱜ ᱠᱩᱞᱤᱭᱮᱫ ᱢᱮ, ᱡᱟᱦᱮᱨ ᱪᱮᱫ ᱠᱷᱟᱹᱛᱤᱨ ᱵᱚᱱ ᱵᱚᱸᱜᱟᱜᱼᱟ? ᱡᱟᱦᱮᱨ ᱨᱮ ᱥᱟᱨᱡᱚᱢ ᱫᱟᱨᱮ ᱜᱮ ᱪᱮᱫᱟᱜ ᱢᱮᱱᱟᱜᱼᱟ? ᱡᱟᱦᱮᱨ, ᱚᱱᱟ ᱨᱮ, ᱚᱱᱟ ᱢᱟ ᱵᱷᱤᱰᱤᱭᱳ ᱨᱮ ᱥᱟᱯᱷᱟ ᱥᱟᱯᱷᱟ ᱨᱚᱲ ᱠᱟᱱᱟ᱾ ᱪᱮᱫ ᱜᱟᱞᱢᱟᱨᱟᱣ? ᱟᱵᱚ ᱠᱚᱱᱴᱨᱳᱵᱷᱟᱨᱥᱤ ᱥᱮ ᱵᱟᱵᱚ ᱪᱟᱞᱟᱜᱼᱟ, ᱤᱧ ᱢᱮᱱᱫᱟ ᱵᱷᱤᱰᱤᱭᱳ ᱨᱮ ᱪᱮᱫ ᱤᱧ ᱨᱚᱲ ᱠᱟᱜᱼᱟ? ᱚᱱᱟ ᱥᱟᱹᱨᱤ ᱫᱷᱚᱨᱚᱢ ᱵᱷᱤᱰᱤᱭᱳ ᱨᱮ ᱡᱟᱦᱟᱸᱧ ᱨᱚᱲ ᱪᱮᱫ ᱵᱚᱲᱚ ᱵᱚᱲᱚ ᱯᱷᱩᱴᱤ ᱨᱮᱢ ᱩᱫᱩᱜ ᱮᱫᱟ? ᱵᱟᱱᱟ ᱦᱚᱲ 1990 ᱥᱟᱞ ᱵᱤᱜᱽᱜᱟᱱᱮᱢ ᱵᱟᱲᱟᱭ ᱠᱟᱫᱟ? ᱦᱮᱸ? ᱤᱧᱟᱹᱜ ᱯᱩᱭᱞᱩ ᱡᱟᱦᱟᱸ ᱛᱟᱦᱮᱸ ᱞᱮᱱᱟ, ᱟᱢᱮᱢ ᱞᱟᱹᱭ ᱠᱮᱜᱼᱟ ᱥᱟᱨᱡᱚᱢ ᱫᱟᱨᱮ ᱨᱮᱜᱮ ᱚᱠᱥᱤᱡᱮᱱ ᱞᱮᱵᱮᱞ ᱡᱟᱹᱥᱛᱤ ᱧᱟᱢᱚᱜ ᱠᱟᱱᱟ, ᱥᱮ ᱢᱮᱱ ᱮᱢᱚᱜ ᱟᱭ᱾ ᱤᱧ ᱚᱱᱟ ᱨᱮᱱᱟᱜ ᱮᱜᱽᱨᱤᱢᱮᱱᱴ ᱤᱧ ᱠᱚᱭ ᱠᱮᱫ ᱢᱮᱭᱟ᱾ ᱚᱱᱟ ᱡᱟᱦᱟᱸ ᱠᱟᱛᱷᱟᱢ ᱞᱟᱹᱭ ᱠᱮᱫ ᱛᱟᱵᱚᱱᱟ, ᱡᱮ ᱮᱴᱟᱜ ᱮᱴᱟᱜ ᱫᱟᱨᱮ ᱠᱷᱚᱱ ᱡᱟᱹᱥᱛᱤ ᱥᱟᱨᱡᱚᱢ ᱫᱟᱨᱮ ᱨᱮᱜᱮ ᱚᱠᱥᱤᱡᱮᱱ ᱞᱮᱵᱮᱞ ᱡᱟᱹᱥᱛᱤ ᱜᱮᱭᱟ, ᱥᱮ ᱡᱟᱹᱥᱛᱤ ᱚᱠᱥᱤᱡᱮᱱ ᱮ ᱮᱢᱚᱜ ᱠᱟᱱᱟ᱾ ᱦᱮᱸ ᱥᱮ? ᱟᱫᱚ ᱱᱚᱣᱟ ᱡᱟᱦᱟᱸᱢ ᱨᱚᱲ ᱠᱮᱫ ᱛᱟᱵᱚᱱᱟ, ᱱᱚᱣᱟ ᱨᱮᱱᱟᱜ ᱮᱜᱽᱨᱤᱢᱮᱱᱴ ᱠᱟᱹᱴᱤᱡ ᱢᱮᱱᱟᱜ ᱠᱷᱟᱱ ᱦᱳᱣᱟᱴᱥᱮᱯ ᱨᱮ ᱠᱟᱹᱴᱤᱡ ᱮᱢ ᱵᱷᱮᱡᱟ ᱞᱮᱠᱷᱟᱱ᱾ ᱟᱫᱚ ᱦᱟᱯᱮ, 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 ᱦᱳᱣᱟᱴᱥᱮᱯ ᱨᱮᱱᱟᱜ ᱯᱚᱨᱮ ᱱᱟ, ᱟᱫᱚᱧ ᱞᱟᱹᱭᱟᱢ ᱜᱮ, ᱞᱟᱹᱭᱟᱢ ᱜᱮ᱾ ᱟᱪᱪᱷᱟ, ᱟᱢ ᱡᱟᱦᱮᱨ ᱵᱚᱸᱜᱟᱜ ᱫᱚ ᱚᱱᱟ ᱨᱮᱱᱟᱜ ᱢᱟᱱᱮᱢ ᱵᱩᱡᱟ ᱥᱮ ᱵᱟᱢ ᱵᱟᱲᱟᱭᱟ? ᱚᱠᱟ ᱡᱟᱦᱮᱨ ᱵᱚᱸᱜᱟ ᱨᱮᱱᱟᱜ? ᱡᱟᱦᱮᱨ ᱵᱚᱸᱜᱟᱜ ᱫᱚᱵᱚᱱ ᱪᱮᱫᱟᱜ, ᱚᱱᱟ ᱨᱮᱱᱟᱜ ᱢᱟᱱᱮ ᱵᱟᱲᱟᱭᱟᱢ? ᱟᱵᱚ ᱡᱟᱦᱟᱸ 99% ᱦᱚᱲ ᱵᱚ ᱵᱟᱲᱟᱭᱟ, 99% ᱫᱚ ᱵᱟᱹᱧ ᱞᱟᱹᱭ ᱠᱟᱱᱟ, ᱤᱧ ᱫᱚ 99% ᱫᱚ ᱵᱟᱝ᱾ ᱵᱟᱹᱵᱩ, ᱟᱢᱟᱜ ᱠᱟᱛᱷᱟ, ᱟᱢᱟᱜ ᱠᱟᱛᱷᱟ᱾ ᱟᱢᱟᱜ ᱠᱟᱛᱷᱟᱧ ᱞᱟᱹᱭᱫᱟ, ᱤᱧ ᱫᱚ ᱟᱢᱟᱜ ᱠᱟᱛᱷᱟ᱾ ᱡᱟᱦᱮᱨ ᱵᱚ ᱵᱚᱸᱜᱟᱜ ᱠᱟᱱᱟ, ᱦᱩᱭ ᱫᱟᱲᱮᱭᱟᱜᱼᱟ ᱠᱚᱱᱥᱮᱯᱴ ᱚᱱᱟ ᱠᱟᱱᱟ ᱡᱮ ᱟᱵᱚ ᱵᱟᱵᱟ, ᱠᱚᱱᱥᱮᱯᱴ ᱫᱚ ᱟᱞᱚᱢ ᱞᱟᱹᱭᱟ, ᱦᱟᱯᱮ, ᱦᱟᱯᱮ, ᱟᱢ ᱪᱮᱫ ᱮᱢ ᱵᱟᱰᱟᱭᱟ? ᱟᱢ ᱪᱮᱫ ᱮᱢ ᱵᱟᱰᱟᱭᱟ? ᱟᱢ ᱪᱮᱫ ᱮᱢ ᱵᱟᱰᱟᱭᱟ ᱚᱱᱟ ᱞᱟᱹᱭ ᱢᱮ᱾ ᱤᱧ ᱵᱟᱲᱟᱭᱟ ᱡᱮ ᱡᱟᱦᱮᱨ ᱢᱤᱫᱴᱮᱱ ᱵᱚᱸᱜᱟᱜ ᱫᱚ ᱟᱵᱚ ᱢᱚᱱᱮ ᱩᱱᱤ ᱵᱚᱸᱜᱟ ᱟᱵᱚᱭ ᱵᱟᱧᱪᱟᱣ ᱵᱚᱱᱟ, ᱟᱵᱚᱭ ᱫᱷᱟᱹᱨᱛᱤᱭ ᱵᱟᱧᱪᱟᱣᱟ, ᱟᱵᱚᱭ ᱵᱟᱧᱪᱟᱣ ᱵᱚᱱᱟ, ᱡᱤᱵᱽᱼᱡᱤᱭᱟᱹᱞᱤᱭ ᱵᱟᱧᱪᱟᱣ ᱠᱚᱣᱟ, ᱱᱚᱣᱟ ᱵᱚ ᱢᱚᱱᱮᱭᱟ ᱟᱵᱚ᱾ ᱢᱮᱱᱠᱷᱟᱱ ᱡᱟᱦᱟᱸ ᱧᱮᱞᱚᱜ ᱟᱵᱚ ᱫᱚ ᱵᱟᱝ, ᱟᱢ, ᱦᱟᱯᱮ, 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 ᱟᱵᱚ ᱫᱚ ᱵᱟᱝ᱾ ᱮ ᱨᱚᱵᱤᱱ ᱵᱟᱹᱵᱩ, ᱤᱧ ᱠᱮᱪᱮᱫᱮᱫ ᱢᱮᱭᱟ, ᱟᱵᱚ ᱫᱚ ᱟᱞᱚᱢ ᱞᱟᱹᱭᱟ᱾ ᱤᱧ ᱫᱚ ᱵᱟᱝ ᱠᱟᱹᱱᱟᱹᱧ, ᱤᱧ ᱫᱚ ᱚᱱᱟ ᱫᱚ ᱵᱟᱹᱧ ᱵᱟᱰᱟᱭᱟ᱾ ᱟᱢ ᱪᱮᱫ ᱮᱢ ᱵᱟᱰᱟᱭᱟ ᱚᱱᱟ ᱞᱟᱹᱭ ᱢᱮ᱾ ᱪᱮᱫ ᱤᱧ ᱵᱟᱲᱟᱭᱟ? ᱚᱱᱟ ᱵᱷᱤᱰᱤᱭᱳ ᱨᱤᱧ ᱞᱟᱹᱭ ᱠᱟᱜ᱾ ᱟᱢᱮᱢ ᱞᱟᱹᱭ ᱠᱮᱫᱟ ᱡᱮ ᱡᱟᱦᱮᱨ ᱪᱟᱞᱟᱣ ᱨᱮᱱᱟᱜ ᱪᱮᱫ ᱫᱚᱨᱠᱟᱨ? ᱡᱟᱦᱮᱨ ᱨᱮ ᱪᱟᱞᱟᱣ ᱠᱟᱛᱮ ᱠᱳᱱᱳ ᱞᱟᱵᱷ ᱵᱟᱹᱱᱩᱜᱼᱟ, ᱫᱚᱨᱠᱟᱨ ᱵᱟᱹᱱᱩᱜᱼᱟ᱾ ᱡᱟᱦᱮᱨ ᱴᱟᱦᱮᱨ ᱵᱚᱸᱜᱟ ᱚᱱᱟ ᱫᱚ ᱵᱚᱱᱫᱚᱭ ᱢᱟᱠᱚ ᱟᱵᱚᱨᱮᱱ ᱦᱚᱲ ᱠᱚ ᱟᱸᱫᱷᱟᱭᱮᱫ ᱠᱚᱣᱟ ᱯᱮ᱾ ᱵᱚᱸᱜᱟ ᱠᱟᱛᱮ, ᱟᱸᱡᱚᱢ ᱢᱮ ᱫᱟᱫᱟ, ᱤᱧᱟᱹᱜ ᱟᱨ ᱚᱱᱟ ᱟᱫᱚ ᱤᱧ ᱞᱟᱹᱭ ᱦᱚᱪᱚᱧ ᱢᱮ ᱛᱟᱦᱞᱮ, ᱟᱸᱡᱚᱢ ᱢᱮ ᱛᱟᱦᱞᱮ, ᱵᱟᱠᱷᱟᱱ ᱟᱢ ᱜᱮ ᱞᱟᱹᱭ ᱢᱮ, ᱪᱮᱫ ᱮᱢ ᱞᱟᱹᱭ ᱠᱮᱫᱟ ᱟᱢ ᱜᱮ ᱞᱟᱹᱭ ᱢᱮ ᱢᱟ᱾ ᱤᱧ ᱢᱮᱱᱫᱟ ᱡᱟᱦᱮᱨ ᱵᱚᱸᱜᱟ ᱠᱟᱛᱮ ᱡᱩᱫᱤ ᱥᱟᱹᱨᱤ ᱥᱟᱹᱨᱤ ᱟᱵᱚ ᱵᱚ ᱵᱟᱧᱪᱟᱜ ᱠᱟᱱᱟ, ᱢᱟᱹᱱᱢᱤ ᱵᱚ ᱵᱟᱧᱪᱟᱜ ᱠᱟᱱᱟ, ᱛᱟᱦᱞᱮ ᱫᱚ 100 ᱵᱟᱨ ᱵᱚᱸᱜᱟ ᱫᱚᱨᱠᱟᱨ᱾ ᱴᱷᱤᱠ ᱜᱮᱭᱟ᱾ ᱟᱨ ᱚᱱᱟ ᱡᱟᱦᱮᱨ ᱵᱚᱸᱜᱟ ᱠᱟᱛᱮ ᱨᱮᱦᱚᱸ ᱧᱮᱞᱚᱜᱚᱜ ᱠᱟᱱᱟ ᱡᱮ ᱟᱵᱚᱣᱟᱜ ᱦᱟᱥᱟ ᱟᱫᱚᱜ ᱠᱟᱱᱟ, ᱨᱮᱡ ᱮᱫ ᱵᱚᱱᱟ ᱠᱚ᱾ ᱦᱟᱥᱟ ᱨᱮᱱᱟᱜ, ᱟᱪᱪᱷᱟ, ᱢᱟ ᱞᱟᱹᱭ ᱢᱮ᱾ ᱢᱤᱫᱴᱮᱱ ᱜᱟᱱ ᱦᱚᱸ ᱟᱵᱚᱨᱮᱱ ᱥᱟᱱᱛᱟᱲ ᱡᱩᱫᱤ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ, ᱥᱟᱹᱨᱤ ᱥᱟᱹᱨᱤ ᱜᱮ ᱟᱵᱚ ᱫᱤᱥᱚᱢ ᱨᱮ ᱢᱮᱥᱮᱡᱽ ᱮᱢᱚᱜ ᱥᱟᱱᱟᱭᱮᱫ ᱵᱚᱱᱟ, ᱟᱵᱚᱣᱟᱜ ᱡᱟᱦᱮᱨ ᱛᱷᱟᱱ ᱩᱛᱟᱹᱲᱟᱹᱣ ᱠᱟᱛᱮ ᱠᱚ ᱜᱤᱰᱤᱭᱮᱫᱼᱟ᱾ ᱟᱨ ᱡᱟᱦᱟᱸ ᱠᱚᱱᱥᱮᱯᱴ ᱛᱮ ᱟᱵᱚ ᱵᱚ ᱵᱚᱸᱜᱟ ᱵᱩᱨᱩᱜ ᱠᱟᱱᱟ, ᱩᱱᱠᱩ ᱡᱟᱦᱟᱸ ᱪᱮᱛᱟᱱ ᱨᱮ ᱰᱤᱯᱮᱱᱰ ᱢᱮᱱᱟᱜ ᱵᱚᱱᱟ, ᱡᱮᱢᱚᱱ ᱱᱤᱛᱚᱜ ᱢᱤᱫᱴᱮᱱ ᱡᱟᱦᱮᱨ ᱨᱮ ᱧᱮᱞ ᱮᱱᱟ, ᱦᱚᱞᱟ ᱢᱟᱦᱫᱮᱨ ᱨᱮ ᱵᱷᱤᱰᱤᱭᱳ ᱠᱟᱱᱟ, ᱧᱮᱞ ᱠᱟᱜ ᱜᱮᱭᱟᱢ ᱟᱢ ᱦᱚᱸ, ᱟᱹᱰᱤ ᱵᱟᱹᱲᱤᱡ ᱵᱩᱡᱷᱟᱹᱜ ᱠᱟᱱᱟ᱾ ᱡᱮ ᱚᱱᱟ ᱨᱮᱱᱟᱜ ᱚᱠᱚᱭ ᱦᱚᱸ ᱵᱟᱠᱚ ᱯᱨᱚᱴᱮᱥᱴ ᱞᱮᱫ ᱛᱟᱵᱚᱱᱟ᱾ ᱛᱚ ᱢᱤᱫᱴᱮᱱ ᱵᱟᱨᱭᱟ ᱨᱮᱱᱟᱜ ᱚᱱᱟ ᱩᱫᱟᱦᱚᱨᱚᱱ ᱫᱚ ᱟᱞᱚᱢ ᱞᱟᱹᱭᱟ᱾ ᱛᱟᱨ ᱢᱟᱱᱮ ᱦᱚᱲᱟᱜ, ᱩᱱᱤ ᱫᱚ ᱚᱸᱰᱮ ᱪᱟᱞᱟᱣ ᱞᱮᱱᱠᱷᱟᱱ ᱫᱚ ᱪᱮᱫ ᱵᱟᱹᱲᱤᱡ ᱞᱮᱱᱟ? ᱪᱮᱫᱟᱜ ᱥᱮ ᱩᱱᱤᱭᱟᱜ ᱚᱸᱰᱮ ᱵᱚᱞᱚ ᱛᱮ ᱚᱱᱟ ᱯᱨᱚᱴᱮᱠᱴ ᱚᱱᱟ ᱰᱤᱵᱮᱴ ᱫᱚ ᱵᱟᱝ ᱠᱟᱱᱟ ᱱᱚᱣᱟ ᱫᱚ᱾ ᱮᱭ ᱨᱚᱵᱤᱱ ᱵᱟᱹᱵᱩ, ᱢᱤᱫᱴᱟᱝ ᱦᱚᱲᱮ ᱫᱟᱞ ᱠᱮᱫᱮᱭᱟ, ᱵᱟᱠᱚ ᱫᱟᱞ ᱠᱮᱫᱮᱭᱟ, ᱚᱱᱟ ᱰᱤᱵᱮᱴ ᱫᱚ ᱵᱟᱝ ᱠᱟᱱᱟ᱾ ᱢᱤᱫᱴᱮᱱ ᱜᱟᱱ ᱦᱚᱸ ᱥᱟᱱᱛᱟᱲ ᱥᱟᱹᱨᱤ ᱫᱷᱚᱨᱚᱢ ᱨᱮᱱᱟᱜ ᱫᱤᱥ, ᱟᱞᱮ ᱟᱢ ᱡᱟᱦᱟᱸ ᱵᱤᱜᱽᱜᱟᱱ ᱠᱟᱛᱷᱟᱢ ᱞᱟᱹᱭᱮᱫ ᱫᱚ, ᱚᱱᱠᱟ ᱞᱮᱠᱟ ᱠᱷᱟᱱ ᱫᱚ ᱛᱟᱦᱚᱞᱮ ᱦᱟᱥᱟ ᱠᱟᱱᱫ ᱨᱮ ᱡᱟᱦᱟᱸ ᱜᱷᱚᱴᱚᱱᱟ ᱜᱷᱚᱴᱟᱣᱮᱱ ᱫᱚ, ᱚᱸᱰᱮ ᱡᱟᱦᱟᱸ ᱩᱱᱤ ᱵᱳᱞᱮ ᱵᱟᱵᱟ ᱜᱩᱨᱩ ᱦᱮᱡ ᱠᱟᱛᱮ ᱡᱮ 80,000 ᱯᱟᱨᱢᱤᱥᱚᱱ ᱠᱟᱛᱮ 2.5 ᱞᱟᱠᱷ ᱦᱚᱲ ᱠᱚ ᱦᱮᱡ ᱮᱱ ᱫᱚ, ᱚᱸᱰᱮ 120 ᱡᱚᱱ ᱦᱚᱲ ᱠᱚ ᱜᱚᱡ ᱮᱱᱟ᱾ ᱪᱮᱫ ᱮᱢ ᱞᱟᱹᱭᱟ ᱚᱱᱟ ᱤᱫᱤ ᱠᱟᱛᱮ? ᱟᱢ ᱛᱤᱱᱟᱹᱜ ᱮᱢ ᱯᱨᱚᱛᱤᱵᱟᱫ ᱠᱟᱫᱟ ᱚᱱᱟ ᱤᱫᱤ ᱠᱟᱛᱮ? ᱯᱨᱚᱛᱤᱵᱟᱫ ᱪᱮᱫᱟᱜ ᱵᱟᱹᱧ ᱯᱨᱚᱛᱤᱵᱟᱫ ᱠᱟᱜ? ᱪᱮᱫᱟᱜ ᱵᱟᱹᱧ ᱯᱨᱚᱛᱤᱵᱟᱫ ᱠᱟᱜ? ᱚᱠᱟᱨᱮ ᱪᱮᱫ ᱯᱨᱚᱛᱤᱵᱟᱫ? ᱪᱮᱫᱟᱜ ᱵᱟᱹᱧ ᱯᱨᱚᱛᱤᱵᱟᱫ ᱠᱟᱜ? ᱚᱱᱟ ᱚᱱᱠᱟ ᱵᱟᱞᱮ ᱧᱮᱞ ᱴᱷᱤᱠ ᱞᱮᱫᱟ᱾ ᱪᱮᱭᱟᱨ ᱯᱮᱠᱤᱝ ᱜᱚᱝᱠᱮ, ᱪᱮᱭᱟᱨ ᱯᱮᱠᱤᱝ, ᱤᱧ ᱜᱚᱝᱠᱮᱧ ᱢᱮᱱᱟ, ᱪᱮᱭᱟᱨ ᱯᱮᱠᱤᱝ ᱫᱚ ᱵᱟᱝ ᱴᱷᱤᱠᱟ, ᱴᱷᱤᱠ ᱟᱪᱷᱮ? ᱪᱮᱭᱟᱨ ᱯᱮᱠᱤᱝ ᱥᱮᱫ ᱟᱞᱚᱢ ᱪᱟᱞᱟᱜ ᱛᱟᱵᱚᱱᱟ᱾ ᱯᱮᱠᱤᱝ ᱫᱚ ᱵᱟᱝ, ᱟᱢ ᱡᱟᱦᱟᱸ ᱠᱟᱛᱷᱟᱢ ᱞᱟᱹᱭᱫᱟ ᱵᱤᱜᱽᱜᱟᱱ ᱥᱟᱵ ᱠᱟᱛᱮ, ᱵᱤᱜᱽᱜᱟᱱ ᱨᱮᱱᱟᱜ 1990 ᱥᱟᱞᱮ ᱵᱟᱰᱟᱭ ᱠᱟᱛᱮ ᱛᱮᱦᱮᱧ ᱵᱤᱜᱽᱜᱟᱱ ᱨᱮᱱᱟᱜ ᱠᱟᱛᱷᱟ ᱡᱟᱦᱟᱸᱢ ᱟᱞᱮ ᱴᱷᱮᱱ ᱤᱭᱟᱹᱭᱮᱫ ᱫᱚ, ᱵᱷᱤᱰᱤᱭᱳ ᱠᱟᱛᱮᱢ ᱯᱨᱚᱠᱟᱥᱮᱫ ᱫᱚ, ᱚᱱᱟᱨᱮ ᱟᱞᱮ ᱞᱮ ᱢᱮᱛᱟᱢ ᱠᱟᱱᱟ, ᱟᱞᱮᱭᱟᱜ ᱡᱟᱦᱟᱸ ᱯᱟᱹᱛᱭᱟᱹᱣ ᱢᱮᱱᱟᱜ ᱫᱚ ᱥᱟᱹᱨᱤ ᱫᱷᱚᱨᱚᱢ ᱰᱤᱵᱮᱴ ᱨᱮᱫᱚ ᱵᱟᱯᱮ ᱦᱮᱡ ᱞᱮᱱ ᱫᱚ ᱜᱚᱝᱠᱮ? ᱵᱟᱵᱟ, ᱤᱧ ᱢᱮᱱᱟ ᱰᱤᱵᱮᱴ ᱨᱮ ᱪᱮᱫᱟᱜ ᱵᱟᱯᱮ ᱦᱮᱡ ᱞᱮᱱᱟ? ᱰᱤᱵᱮᱴ ᱠᱟᱛᱮ ᱡᱟᱦᱟᱸᱢ ᱟᱲᱟᱜᱮᱫ ᱫᱚ, ᱚᱱᱟ ᱜᱚᱝᱠᱮ, ᱤᱧ ᱢᱮᱱᱮᱫᱼᱟ, ᱢᱟᱹᱱ ᱥᱟᱞᱟᱜ ᱤᱧ ᱢᱮᱱᱮᱫᱼᱟ, ᱜᱚᱝᱠᱮ, ᱢᱟᱹᱱ ᱥᱟᱞᱟᱜ ᱤᱧ ᱞᱟᱹᱭᱮᱫᱼᱟ, ᱡᱟᱦᱟᱸ ᱵᱚ ᱰᱤᱵᱮᱴᱟ, ᱚᱱᱟ ᱵᱚ ᱰᱤᱵᱮᱴᱟ᱾ ᱰᱤᱵᱮᱴ ᱫᱟᱵᱚᱱ ᱛᱚ, ᱚᱱᱟ ᱪᱤᱠᱟᱹᱭ ᱫᱟᱵᱚᱱ? ᱰᱤᱵᱮᱴ ᱫᱟᱵᱚᱱ ᱛᱚ, ᱪᱤᱠᱟᱹᱭ ᱫᱟᱵᱚᱱ ᱱᱚᱣᱟ ᱫᱚ? ᱵᱟᱝ, ᱰᱤᱵᱮᱴ ᱟᱵᱚ, ᱚᱱᱟ ᱫᱚ ᱪᱮᱫ ᱦᱩᱭᱩᱜ ᱠᱟᱱᱟ? ᱟᱢ ᱡᱟᱦᱟᱸ ᱵᱷᱤᱰᱤᱭᱳ ᱠᱟᱛᱮᱢ ᱟᱲᱟᱜᱮᱫ ᱫᱚ, ᱤᱧ ᱢᱮᱱᱫᱟ ᱚᱱᱞᱟᱭᱤᱱ ᱨᱮ ᱪᱮᱫᱟᱜ ᱵᱟᱠᱚ ᱦᱤᱡᱩᱜ ᱠᱟᱱᱟ? ᱟᱸᱡᱚᱢ ᱢᱮ, ᱤᱧᱟᱹᱜ ᱠᱟᱛᱷᱟ ᱟᱸᱡᱚᱢ ᱯᱩᱨᱟᱹᱣ ᱢᱮ᱾ ᱟᱢ ᱪᱮᱨᱤ ᱯᱤᱠᱤᱝ ᱵᱟᱝ ᱪᱟᱹᱞᱩᱜᱼᱟ ᱜᱚᱝᱠᱮ᱾ ᱟᱸᱡᱚᱢ ᱯᱩᱨᱟᱹᱣ ᱢᱮ ᱵᱚᱭᱦᱟ, ᱟᱸᱡᱚᱢ ᱯᱩᱨᱟᱹᱣ ᱢᱮ᱾ ᱪᱮᱨᱤ ᱯᱤᱠᱤᱝ ᱵᱟᱝ ᱪᱟᱹᱞᱩᱜᱼᱟ᱾ ᱟᱸᱡᱚᱢ ᱯᱩᱨᱟᱹᱣ ᱢᱮ, ᱠᱟᱛᱷᱟ ᱟᱸᱡᱚᱢ ᱯᱩᱨᱟᱹᱣ ᱢᱮ᱾ ᱪᱮᱨᱤ ᱯᱤᱠᱤᱝ ᱵᱟᱝ ᱪᱟᱹᱞᱩᱜᱼᱟ ᱜᱚᱝᱠᱮ, ᱢᱚᱡᱽ ᱛᱮ ᱨᱚᱯᱚᱲ ᱠᱟᱛᱷᱟ ᱟᱸᱡᱚᱢ ᱯᱩᱨᱟᱹᱣ ᱢᱮ᱾ ᱟᱢ ᱪᱮᱫᱟᱜ ᱠᱟᱛᱷᱟᱢ ᱛᱮᱱ ᱫᱟ? ᱠᱟᱛᱷᱟ ᱛᱚ ᱟᱸᱡᱚᱢ ᱠᱮᱫ ᱛᱚᱠᱷᱚᱱ ᱫᱷᱚᱨᱮ᱾ ᱛᱮᱱ ᱫᱟᱢ ᱛᱚ? ᱤᱧ ᱨᱚᱲ ᱠᱟᱹᱱᱟᱹᱧ, ᱟᱢ ᱟᱸᱡᱚᱢ ᱢᱮ ᱪᱩᱯᱪᱟᱯ᱾ ᱜᱚᱝᱠᱮ, ᱪᱮᱨᱤ ᱯᱤᱠᱤᱝ ᱟᱨᱮ ᱟᱢ ᱟᱸᱡᱚᱢ ᱢᱮ ᱪᱩᱯᱪᱟᱯ᱾ ᱟᱨᱮ ᱟᱸᱡᱚᱢ ᱢᱮ ᱪᱩᱯᱪᱟᱯ, ᱞᱟᱹᱭᱫᱟᱹᱧ ᱛᱚ᱾ ᱦᱮᱸ, ᱞᱟᱹᱭ ᱢᱮ᱾ ᱟᱸᱡᱚᱢ ᱢᱮ᱾ ᱦᱮᱸ᱾ ᱟᱨ ᱯᱟᱨᱥᱚᱱᱟᱞ ᱮᱴᱮᱠ ᱵᱟᱝ ᱜᱚᱝᱠᱮ᱾ ᱟᱨᱮ ᱟᱸᱡᱚᱢ ᱢᱟ ᱪᱩᱯᱪᱟᱯ᱾ ᱦᱳᱭ, ᱯᱟᱨᱥᱚᱱᱟᱞ ᱮᱴᱮᱠ ᱵᱟᱝ ᱜᱚᱝᱠᱮ, ᱤᱧ ᱟᱢ ᱯᱟᱨᱥᱚᱱᱟᱞ ᱵᱟᱹᱧ ᱮᱴᱮᱠ ᱢᱮᱭᱟ, ᱟᱢ ᱦᱚᱸ ᱤᱧ ᱯᱟᱨᱥᱚᱱᱟᱞ ᱵᱟᱹᱧ ᱮᱴᱮᱠ ᱢᱮᱭᱟ᱾ ᱩᱱᱤ ᱠᱟᱱᱟ ᱵᱚᱭᱮᱥ, ᱥᱟᱭᱮᱱᱥ ᱯᱟᱲᱦᱟᱣ ᱠᱟᱛᱮ, ᱥᱟᱭᱮᱱᱥ ᱯᱟᱲᱦᱟᱣ ᱠᱟᱛᱮ ᱵᱷᱤᱰᱤᱭᱳᱢ ᱵᱮᱱᱟᱣ ᱠᱟᱱᱟ, ᱪᱮᱨᱤ ᱯᱤᱠᱤᱝ ᱠᱟᱱᱟ, ᱯᱟᱨᱥᱚᱱᱟᱞ ᱮᱴᱮᱠ ᱠᱟᱱᱟ᱾ ᱜᱚᱝᱠᱮ, ᱱᱚᱣᱟ ᱱᱚᱝᱠᱟᱱᱟᱜ ᱣᱟᱨᱰ ᱟᱨᱮ ᱟᱢ ᱪᱮᱫᱟᱜ ᱠᱟᱛᱷᱟᱢ ᱵᱟᱹᱲᱛᱤᱭᱮᱫᱟ? ᱠᱟᱛᱷᱟ ᱪᱮᱫᱟᱜ ᱮᱢ ᱵᱟᱹᱲᱛᱤᱭᱮᱫᱟ? ᱟᱢ ᱟᱸᱡᱚᱢᱟᱢ ᱛᱚ? ᱤᱧ ᱵᱟᱹᱧ ᱵᱟᱹᱲᱛᱤᱭᱮᱫᱟ, ᱟᱢᱮᱢ ᱞᱟᱹᱭᱮᱫᱼᱟ ᱥᱮ᱾ ᱟᱪᱪᱷᱟ, ᱛᱷᱤᱨ ᱢᱮ᱾ ᱟᱢ ᱡᱮᱢᱚᱱ ᱟᱢᱤᱧ ᱢᱟᱹᱱ ᱠᱟᱫᱟ, ᱟᱢ ᱦᱚᱸ ᱢᱟᱹᱱᱤᱧ ᱢᱮ᱾ ᱤᱧ ᱫᱚᱧ ᱨᱚᱲ ᱠᱟᱱᱟ᱾ ᱟᱢ ᱛᱷᱤᱨᱚᱜ ᱢᱮ᱾ ᱤᱧ ᱫᱚ ᱯᱷᱳᱱ ᱫᱚᱦᱚ ᱠᱟᱛᱮ ᱫᱚ ᱵᱟᱹᱧ ᱫᱟᱲᱮᱭᱟᱜᱼᱟ᱾ ᱟᱪᱪᱷᱟ, ᱛᱚ ᱛᱷᱤᱨᱚᱜ ᱢᱮ, ᱠᱟᱛᱷᱟ ᱟᱸᱡᱚᱢ ᱢᱮ᱾ ᱟᱞᱮ ᱛᱤᱨᱮ ᱟᱢ ᱥᱚᱸᱜᱮ ᱰᱤᱵᱮᱴ ᱞᱮ ᱦᱮᱡ ᱮᱱᱟ? ᱡᱚᱠᱷᱚᱱ ᱟᱢ ᱵᱷᱤᱰᱤᱭᱳ ᱠᱟᱛᱮ ᱡᱟᱦᱟᱸ ᱠᱟᱛᱷᱟ ᱠᱚᱢ ᱨᱚᱲ ᱮᱫᱟ, ᱟᱯᱮ ᱟᱨ ᱡᱟᱦᱟᱸ ᱯᱚᱭᱮᱱᱴ ᱠᱚ ᱟᱢ ᱵᱟᱹᱲᱤᱡ ᱮᱢ ᱵᱩᱡᱷᱟᱹᱣ ᱠᱟᱜ, ᱚᱱᱟ ᱠᱚ ᱞᱟᱝ ᱰᱤᱥᱠᱟᱥᱟ ᱥᱮ᱾ ᱟᱨᱮ, ᱚᱱᱟ ᱜᱮᱛᱚ ᱞᱟᱹᱭ ᱫᱟᱭ ᱨᱚᱵᱤᱱ ᱵᱟᱹᱵᱩ᱾ ᱮ ᱨᱚᱵᱤᱱ ᱵᱟᱹᱵᱩ᱾ ᱠᱳᱱᱳ ᱫᱚᱨᱠᱟᱨ ᱤᱧ ᱵᱟᱹᱧ ᱢᱚᱱᱮ ᱠᱟᱫᱟ᱾ ᱮ ᱨᱚᱵᱤᱱ ᱵᱟᱹᱵᱩ, ᱚᱱᱟ ᱠᱚ ᱜᱮᱛᱚᱭ ᱞᱟᱹᱭ ᱫᱟ᱾ ᱟᱢ ᱥᱚᱸᱜᱮ ᱰᱤᱥᱠᱟᱥ ᱨᱮᱱᱟᱜ, ᱟᱢ ᱢᱟᱛᱟ ᱢᱚᱴᱟ ᱢᱤᱫᱴᱟᱝ ᱤᱧ ᱵᱤᱥᱣᱟᱥ ᱨᱮᱱᱟᱜ ᱵᱟᱹᱧ ᱢᱚᱱᱮ ᱠᱟᱫᱟ᱾ ᱤᱧ ᱢᱚᱱᱮ ᱠᱟᱫᱟ ᱢᱟᱛᱟ ᱢᱚᱴᱟ ᱠᱟᱱᱟ᱾ ᱫᱤᱞᱤᱯ ᱫᱟ, ᱫᱤᱞᱤᱯ ᱫᱟ᱾ ᱫᱷᱟᱹᱨᱛᱤ ᱨᱮᱱ ᱦᱚᱲ ᱫᱚ ᱥᱚᱢᱟᱡᱽᱛᱟᱱᱛᱨᱤᱠ ᱵᱮᱵᱚᱥᱛᱷᱟ ᱛᱮᱜᱮ ᱫᱷᱚᱨᱚᱢ ᱦᱟᱹᱴᱤᱧ ᱢᱮᱱᱟᱜᱼᱟ, ᱱᱚᱣᱟ ᱵᱟᱲᱟᱭ ᱢᱮ ᱵᱷᱟᱜᱮ ᱴᱷᱤᱠ᱾ ᱫᱤᱞᱤᱯ ᱫᱟ, ᱟᱢ ᱟᱜᱮ ᱠᱟᱛᱷᱟ ᱟᱸᱡᱚᱢ ᱢᱮ ᱪᱩᱯᱪᱟᱯ, ᱛᱟᱨᱯᱚᱨᱮ ᱠᱟᱛᱷᱟ ᱞᱟᱹᱭ ᱢᱮ᱾ ᱫᱤᱞᱤᱯ ᱫᱟ, ᱫᱤᱞᱤᱯ ᱫᱟ, ᱫᱤᱞᱤᱯ ᱫᱟ, ᱟᱸᱡᱚᱢ ᱢᱮ᱾ ᱫᱤᱞᱤᱯ ᱫᱟ᱾ ᱦᱟᱯᱳᱭ, ᱦᱟᱯᱳᱭ, ᱦᱟᱯᱳᱭ᱾ ᱢᱮᱱᱫᱟᱹᱧ, ᱫᱤᱞᱤᱯ ᱫᱟ, ᱟᱢᱟᱜ ᱥᱚᱢᱢᱟᱱ ᱛᱮ ᱯᱷᱳᱱᱤᱧ ᱥᱟᱵ ᱟᱠᱟᱫᱼᱟ, ᱥᱳᱡᱚᱱᱱᱚ ᱠᱷᱟᱹᱛᱤᱨ ᱛᱮ ᱤᱧ ᱥᱟᱵ ᱛᱮᱜᱮ ᱦᱩᱭᱩᱜ ᱛᱟᱢᱟ᱾ ᱴᱷᱤᱠ ᱟᱪᱷᱮ? ᱟᱢ ᱛᱚ ᱯᱷᱳᱱ ᱥᱟᱵ ᱛᱮᱜᱮ ᱦᱩᱭᱩᱜ ᱛᱟᱢᱟ᱾ ᱟᱢ ᱛᱮᱦᱮᱧ ᱵᱟᱠᱷᱟᱱ ᱜᱟᱯᱟ ᱯᱷᱳᱱ ᱥᱟᱵ ᱛᱮᱜᱮ ᱦᱩᱭᱩᱜ ᱛᱟᱢᱟ᱾ ᱚᱱᱟ ᱫᱚ ᱟᱞᱟᱫᱟ ᱠᱟᱛᱷᱟ ᱫᱚ ᱵᱟᱝ ᱠᱟᱱᱟ᱾ ᱠᱟᱛᱷᱟ ᱦᱩᱭᱩᱜ ᱠᱟᱱᱟ ᱱᱚᱣᱟ, ᱟᱢ ᱡᱟᱦᱟᱸ ᱠᱟᱛᱷᱟᱢ ᱵᱷᱤᱰᱤᱭᱳ ᱠᱟᱛᱮ ᱩᱰᱩᱠ ᱠᱟᱜ ᱫᱚ, ᱚᱱᱟ ᱵᱷᱤᱰᱤᱭᱳ ᱟᱞᱮᱭᱟᱜ ᱥᱟᱹᱨᱤ ᱫᱷᱚᱨᱚᱢ ᱨᱮ ᱟᱜᱷᱟᱛ ᱠᱟᱫᱟᱭ, ᱟᱜᱷᱟᱛ ᱮᱫᱟ ᱚᱱᱟ ᱵᱷᱤᱰᱤᱭᱳ᱾ ᱟᱢ ᱟᱜᱷᱟᱛ ᱫᱟᱢ ᱟᱨᱴᱤᱠᱮᱞ 25 ᱴᱩ 28 ᱢᱚᱫᱽᱫᱷᱮ ᱨᱮ ᱡᱟᱦᱟᱸ ᱟᱨᱴᱤᱠᱮᱞᱥ ᱢᱮᱱᱟᱜᱼᱟ ᱵᱷᱟᱨᱚᱛᱤᱭᱚ ᱥᱚᱝᱵᱤᱫᱷᱟᱱ ᱚᱱᱩᱡᱟᱭᱤ, ᱟᱞᱮᱭᱟᱜ ᱫᱷᱚᱨᱚᱢ ᱟᱜᱷᱟᱛᱚᱜ ᱠᱟᱱᱟ᱾ ᱚᱱᱟ ᱫᱷᱚᱨᱚᱢ ᱡᱟᱛᱮ ᱟᱜᱷᱟᱛ ᱟᱞᱚᱭ ᱧᱟᱢ ᱢᱟ, ᱟᱞᱮ ᱯᱳᱭᱞᱳ ᱞᱮ ᱥᱟᱵᱫᱷᱟᱱᱮᱫ ᱢᱮᱭᱟ᱾ ᱟᱞᱮᱭᱟᱜ ᱡᱟᱦᱟᱸ ᱠᱟᱛᱷᱟ ᱥᱟᱹᱨᱤ ᱫᱷᱚᱨᱚᱢ ᱨᱮᱱᱟᱜ ᱡᱟᱦᱟᱸ ᱡᱚᱢᱥᱤᱢ ᱵᱤᱱᱛᱤ ᱨᱮᱱᱟᱜ ᱠᱟᱛᱷᱟ, ᱚᱱᱟ ᱮᱵᱷᱚᱭᱮᱰᱚᱜ ᱠᱟᱱᱟ᱾ ᱵᱟᱵᱟ, ᱱᱚᱣᱟ ᱫᱚ ᱫᱷᱚᱢᱠᱤ᱾ ᱟᱨᱴᱤᱠᱮᱞ 25 ᱠᱷᱚᱱᱟᱜ 28 ᱯᱚᱨᱡᱚᱱᱛᱚ ᱫᱷᱚᱢᱠᱤ ᱫᱚ ᱵᱟᱹᱧ ᱞᱟᱹᱭᱫᱟ᱾ ᱫᱷᱚᱢᱠᱤ ᱞᱟᱹᱜᱤᱫ ᱯᱷᱳᱱ ᱪᱚ ᱠᱟᱱᱟ᱾ ᱫᱷᱚᱢᱠᱤ ᱫᱚ ᱵᱟᱹᱧ ᱞᱟᱹᱭᱫᱟ᱾ ᱟᱢᱮᱢ ᱵᱚᱛᱚᱨᱚᱜ ᱠᱟᱱᱟ, ᱚᱱᱟ ᱞᱟᱹᱭ ᱢᱮ᱾ ᱫᱷᱚᱢᱠᱤ ᱦᱩᱭᱱᱟ ᱛᱚ᱾ ᱟᱢᱮᱢ ᱵᱚᱛᱚᱨᱚᱜ ᱠᱟᱱᱟ, ᱚᱱᱟ ᱞᱟᱹᱭ ᱢᱮ᱾ ᱫᱷᱚᱢᱠᱤ, ᱤᱧ ᱫᱚ ᱵᱟᱹᱧ ᱵᱚᱛᱚᱨᱚᱜᱼᱟ᱾ ᱟᱢ ᱠᱟᱛᱷᱟ ᱪᱮᱛᱟᱱ ᱠᱟᱛᱷᱟᱢ ᱨᱚᱲ ᱤᱧ ᱫᱚ ᱵᱚᱛᱚᱨ ᱫᱚ ᱵᱟᱹᱧ ᱵᱚᱛᱚᱨᱚᱜ ᱠᱟᱱᱟ, ᱵᱚᱛᱚᱨᱚᱜ ᱠᱟᱱᱟ ᱟᱢ ᱡᱟᱦᱟᱸ ᱯᱚᱭᱮᱱᱴ ᱨᱮ ᱜᱟᱞᱢᱟᱨᱟᱣ, ᱜᱚᱢᱠᱮ, ᱟᱢ ᱫᱚ ᱚᱱᱟ ᱞᱟᱹᱜᱤᱫ ᱮᱢ ᱦᱮᱡ ᱟᱠᱟᱱᱟ ᱡᱮ ᱟᱢᱤᱧ ᱠᱮᱥ ᱟᱢᱟ, ᱟᱢᱤᱧ ᱦᱟᱱᱠᱟ ᱢᱮᱭᱟ, ᱱᱚᱝᱠᱟ ᱢᱮᱭᱟ᱾ ᱟᱨᱮ, ᱚᱠᱚᱭ ᱵᱚᱱ ᱪᱤᱠᱟᱹ ᱢᱮᱭᱟ? ᱟᱢ ᱠᱟᱛᱷᱟ ᱠᱟᱱᱟ, ᱟᱞᱮᱭᱟᱜ ᱡᱟᱦᱟᱸ ᱟᱢ ᱪᱮᱫ ᱜᱚᱡ ᱜᱩᱨ ᱨᱮᱱᱟᱜ ᱫᱷᱚᱢᱠᱤᱢ ᱮᱢᱟᱹᱧ ᱠᱟᱱᱟ ᱥᱮ ᱢᱚᱱᱮ ᱨᱮᱱᱟᱜ ᱫᱷᱚᱢᱠᱤᱢ ᱮᱢᱟᱹᱧ ᱠᱟᱱᱟ ᱜᱚᱢᱠᱮ? ᱟᱢ ᱡᱟᱦᱟᱸᱭ ᱜᱮ ᱵᱟᱝ᱾ ᱨᱚᱯᱚᱲ ᱨᱮᱱᱟᱜ ᱛᱟᱦᱮᱸ ᱞᱮᱱ ᱠᱷᱟᱱ ᱫᱚ ᱥᱟᱛᱟᱢ ᱨᱮ ᱫᱮᱞᱟ ᱵᱚ ᱨᱚᱯᱚᱲᱟ ᱥᱮ, ᱚᱱᱟ ᱨᱚᱯᱚᱲ ᱠᱟᱱᱟ ᱵᱚᱱ᱾ ᱨᱚᱯᱚᱲ ᱠᱟᱱᱟ ᱵᱚᱱ ᱛᱚ, ᱠᱟᱛᱷᱟ ᱨᱮ ᱠᱟᱛᱷᱟ ᱨᱮ ᱜᱚᱢᱠᱮ, ᱚᱱᱟ ᱠᱚ ᱫᱷᱚᱢᱠᱤ ᱫᱚ ᱡᱟᱦᱟᱸᱭ ᱴᱷᱮᱱ ᱡᱩᱠᱛᱤ ᱵᱟᱹᱱᱩᱜᱼᱟ, ᱩᱱᱠᱩ ᱠᱚ ᱮᱢᱟ᱾ ᱧᱮᱞ ᱢᱮ, ᱱᱚᱣᱟ ᱫᱚ ᱟᱢ ᱞᱮᱠᱟ ᱫᱚ ᱟᱹᱰᱤ ᱜᱟᱱ ᱦᱚᱲ ᱥᱟᱶᱛᱮ ᱰᱤᱵᱮᱴ ᱦᱩᱭᱩᱜ ᱠᱟᱱᱟ ᱫᱤᱱᱟᱹᱢ ᱫᱤᱱ, ᱜᱚᱢᱠᱮ᱾ ᱦᱮᱸ᱾ ᱦᱮᱸ᱾ ᱦᱩᱭ ᱦᱚᱪᱚᱱᱤᱡ ᱥᱮ᱾ ᱦᱩᱭ ᱦᱚᱪᱚᱱᱤᱡ ᱥᱮ᱾ ᱚᱱᱞᱟᱭᱤᱱ ᱫᱮᱞᱟ ᱰᱤᱵᱮᱴ ᱨᱮ ᱦᱤᱡᱩᱜ ᱢᱮ ᱥᱮ᱾ ᱠᱟᱛᱷᱟᱢ ᱟᱸᱡᱚᱢᱟ ᱥᱮ ᱵᱟᱝ? ᱵᱟᱢ ᱦᱤᱡᱩᱜ ᱠᱟᱱᱟ᱾ ᱮ ᱨᱚᱵᱤᱱ ᱵᱟᱹᱵᱩ, ᱮ ᱨᱚᱵᱤᱱ ᱵᱟᱹᱵᱩ, ᱦᱟᱯᱮ, ᱦᱟᱯᱮ, ᱛᱤᱨᱩᱵ ᱵᱤᱱ, ᱛᱤᱨᱩᱵ ᱵᱤᱱ, ᱮ ᱛᱤᱨᱩᱵ ᱵᱤᱱ ᱵᱟᱱᱟ ᱦᱚᱲ ᱜᱮ᱾ ᱮ ᱨᱚᱵᱤᱱ ᱵᱟᱹᱵᱩ, ᱮ ᱨᱚᱵᱤᱱ ᱵᱟᱹᱵᱩ, ᱟᱢ ᱛᱤᱨᱩᱵ ᱢᱮ, ᱮ ᱨᱚᱵᱤᱱ ᱵᱟᱹᱵᱩ᱾ ᱟᱢ ᱛᱤᱨᱩᱵ ᱢᱮ, ᱮ ᱨᱚᱵᱤᱱ ᱵᱟᱹᱵᱩ᱾ ᱟᱢ ᱵᱮᱥᱤᱢ ᱨᱚᱲ ᱫᱟ, ᱟᱸᱡᱚᱢ ᱢᱮ, ᱮ ᱨᱚᱵᱤᱱ ᱵᱟᱹᱵᱩ᱾ ᱟᱯᱮ ᱜᱳᱨᱟᱪᱟᱸᱫᱽ ᱵᱟᱹᱵᱩ ᱦᱚᱸ ᱛᱤᱨᱩᱵ ᱢᱮ, ᱟᱨ ᱨᱚᱵᱤᱱ ᱵᱟᱹᱵᱩ ᱟᱢ ᱛᱤᱨᱩᱵ ᱢᱮ᱾ ᱨᱚᱵᱤᱱ ᱵᱟᱹᱵᱩ, ᱧᱮᱞ ᱢᱮ, ᱟᱢ ᱞᱟᱹᱭ ᱫᱟ ᱠᱷᱟᱹᱞᱤ ᱰᱤᱵᱮᱴ, ᱰᱤᱵᱮᱴ᱾ ᱱᱚᱣᱟ ᱫᱚ, ᱱᱚᱣᱟ ᱦᱚᱸ ᱰᱤᱵᱮᱴ ᱠᱟᱱᱟ᱾ ᱟᱢ ᱨᱚᱲ ᱢᱮᱥᱮ, ᱪᱮᱫᱟᱜ ᱨᱚᱲ ᱛᱮᱫᱚ ᱚᱥᱩᱵᱤᱫᱷᱟ ᱪᱮᱫᱟᱜ ᱠᱟᱱᱟ? ᱟᱨᱮ ᱫᱟ, ᱩᱱᱤ ᱪᱮᱨᱤ ᱯᱮᱠᱤᱝ ᱪᱮᱫᱟᱜ ᱠᱚᱨᱟᱣᱟ? ᱪᱮᱫ ᱦᱚᱸ ᱵᱟᱭ ᱠᱚᱨᱟᱣ ᱠᱟᱫᱟ᱾ ᱟᱢ ᱵᱷᱤᱰᱤᱭᱳ ᱟᱢ ᱟᱸᱡᱚᱢ ᱢᱮ, ᱮᱨᱯᱚᱨᱮ ᱟᱸᱡᱚᱢ ᱢᱮ᱾ ᱟᱢ ᱟᱸᱡᱚᱢ ᱢᱮ, ᱟᱸᱡᱚᱢ ᱢᱩᱪᱟᱹᱫ ᱠᱟᱛᱮ ᱨᱚᱲ, ᱟᱢ ᱨᱚᱲ ᱢᱮ᱾ ᱟᱞᱮᱭᱟᱜ ᱫᱷᱚᱨᱚᱢ ᱨᱮᱱᱟᱜ ᱟᱜᱷᱟᱛ ᱡᱤᱱᱤᱥ ᱠᱚ ᱵᱷᱤᱰᱤᱭᱳᱢ ᱠᱚᱨᱟᱣ ᱠᱟᱫᱟ᱾ ᱚᱱᱟ ᱠᱷᱟᱹᱛᱤᱨ ᱛᱮ ᱟᱢ ᱵᱚᱛᱚᱨ ᱛᱮᱢ ᱛᱷᱟᱨ ᱛᱷᱟᱨᱟᱜ ᱠᱟᱱᱟ᱾ ᱤᱧ ᱫᱚ ᱞᱟᱹᱭ ᱢᱮ᱾ ᱟᱨᱮ ᱫᱟᱫᱟ, ᱵᱚᱛᱚᱨ ᱫᱚᱧ ᱛᱟᱦᱞᱮ ᱠᱟᱛᱷᱟ ᱟᱸᱡᱚᱢ ᱢᱮ ᱪᱩᱯᱪᱟᱯ᱾ ᱛᱟᱦᱞᱮ ᱠᱟᱛᱷᱟ ᱪᱩᱯᱪᱟᱯ ᱟᱸᱡᱚᱢ ᱢᱮ, ᱟᱢᱟᱜ ᱛᱟᱦᱞᱮ ᱟᱸᱡᱚᱢ ᱠᱮᱫᱟ? ᱮ ᱨᱚᱵᱤᱱ ᱵᱟᱹᱵᱩ, ᱟᱸᱡᱚᱢ ᱢᱮ, ᱠᱟᱹᱴᱤᱡ ᱟᱸᱡᱚᱢ ᱢᱮ, ᱠᱟᱛᱷᱟ ᱟᱸᱡᱚᱢ ᱢᱮ᱾ ᱟᱪᱪᱷᱟ, ᱠᱟᱛᱷᱟ ᱟᱸᱡᱚᱢ ᱟᱢ ᱛᱚ? ᱢᱟ ᱞᱟᱹᱭ ᱢᱮ, ᱜᱳᱨᱟᱪᱟᱸᱫᱽ ᱵᱟᱹᱵᱩ, ᱞᱟᱹᱭ ᱢᱮ ᱢᱟ᱾ ᱠᱟᱛᱷᱟ ᱪᱮᱛᱟᱱ ᱠᱟᱛᱷᱟᱢ ᱨᱚᱲ ᱫᱟ᱾ ᱱᱚᱣᱟ ᱫᱚ ᱠᱤᱱᱛᱩ ᱜᱟᱞᱢᱟᱨᱟᱣ ᱫᱚ ᱵᱟᱝ ᱦᱩᱭᱩᱜ ᱠᱟᱱᱟ᱾ ᱟᱨᱮ, ᱠᱳᱱᱳ ᱠᱤᱱᱛᱩ ᱜᱮ ᱵᱟᱝ ᱠᱟᱱᱟ᱾ ᱟᱢ ᱡᱟᱦᱟᱸ ᱵᱷᱤᱰᱤᱭᱳ ᱱᱚᱣᱟ ᱫᱚ ᱟᱲᱟᱜ ᱠᱮᱫ ᱫᱚ, ᱜᱟᱞᱢᱟᱨᱟᱣ ᱵᱟᱝ ᱦᱩᱭᱩᱜ ᱠᱟᱱᱟ᱾ ᱟᱨᱮ, ᱠᱟᱛᱷᱟ ᱟᱸᱡᱚᱢ ᱢᱮ᱾ ᱫᱟᱫᱟ, ᱟᱯᱮ ᱟᱹᱰᱤ ᱜᱟᱱ ᱦᱚᱲ ᱯᱮ ᱠᱮᱥ ᱟᱜ ᱠᱚᱣᱟ, ᱡᱮᱞ, ᱡᱮᱞ ᱟᱨᱮ ᱵᱟᱝ, ᱵᱟᱝ, ᱟᱞᱮ ᱠᱮᱥ ᱵᱟᱞᱮ ᱪᱟᱞᱟᱜ ᱠᱟᱱᱟ᱾ ᱟᱞᱮ ᱮᱞᱟᱝ ᱨᱮ ᱜᱚᱡᱤᱧ ᱟᱯᱮ᱾ ᱵᱟᱵᱟ, ᱜᱚᱡᱤᱧ ᱟᱯᱮ᱾ ᱦᱚᱲ ᱠᱟᱱᱟᱢ᱾ ᱵᱟᱵᱟ, ᱤᱧ ᱠᱤ ᱜᱚᱡᱤᱧ ᱢᱮ ᱥᱮ ᱫᱷᱚᱢᱠᱤ ᱯᱮ ᱮᱢᱟᱹᱧ ᱠᱟᱱᱟ, ᱜᱚᱡ ᱨᱮᱱᱟᱜ ᱫᱷᱚᱢᱠᱤ ᱯᱮ ᱮᱢᱟᱹᱧ ᱠᱟᱱᱟ, ᱡᱮᱞ ᱠᱷᱚᱱ ᱫᱷᱚᱢᱠᱤ ᱯᱮ ᱮᱢᱟᱹᱧ ᱠᱟᱱᱟ ᱥᱮ? ᱠᱤᱪᱷᱩ ᱟᱨ ᱱᱤᱛᱚᱜ ᱫᱷᱚᱢᱠᱤᱧ ᱠᱟᱱᱟ ᱠᱚ, ᱩᱢᱩᱠᱤᱧ ᱠᱟᱱᱟ, ᱱᱚᱣᱟ ᱠᱚᱢ ᱥᱟᱵᱟ ᱟᱢ? ᱦᱮᱸ ᱛᱚ, ᱱᱚᱣᱟ ᱜᱮᱛᱚ ᱟᱢ ᱠᱷᱚᱡᱚᱜ ᱠᱟᱱᱟ᱾ ᱪᱮᱫᱟᱜ ᱥᱮ ᱟᱢᱟᱜ ᱵᱚᱛᱚᱨ ᱢᱮᱱᱟᱜᱼᱟ᱾ ᱥᱟᱹᱨᱤ ᱥᱟᱹᱨᱤ ᱰᱤᱵᱮᱴ ᱟᱢ ᱛᱟᱦᱮᱸ ᱠᱚᱜᱼᱟ, ᱛᱟᱦᱞᱮ ᱫᱤᱱᱮᱥ ᱫᱟ ᱞᱮᱠᱟᱢ ᱮᱛᱚᱦᱚᱵ ᱠᱮᱭᱟ᱾ ᱡᱟᱦᱟᱸ ᱱᱚᱣᱟ ᱟᱢᱟᱜ ᱡᱟᱦᱟᱸ ᱪᱮᱨᱤ ᱯᱤᱠᱤᱝ ᱯᱩᱭᱞᱩ ᱨᱮᱜᱮ ᱟᱢᱟᱜ ᱡᱟᱦᱟᱸ ᱪᱮᱨᱤ ᱯᱤᱠᱤᱝ ᱛᱟᱦᱮᱸ ᱞᱮᱱᱟ, ᱪᱮᱨᱤ ᱯᱤᱠᱤᱝ ᱵᱟᱭ ᱪᱟᱹᱞᱩᱜᱼᱟ᱾ ᱜᱳᱞ ᱜᱳᱞ, ᱜᱚᱢᱠᱮ, ᱜᱳᱞ ᱜᱳᱞ ᱡᱤᱞᱟᱹᱯᱤ ᱫᱚ ᱟᱞᱚᱢ ᱟᱹᱪᱩᱨᱟ᱾ ᱚᱱᱟ ᱴᱚᱯᱤᱠ ᱨᱮ ᱨᱚᱲ ᱢᱮ, ᱤᱧ ᱱᱤᱛ ᱦᱚᱸᱧ ᱨᱚᱯᱚᱲᱟ᱾ ᱟᱢ ᱜᱳᱞ ᱜᱳᱞ ᱡᱤᱞᱟᱹᱯᱤ ᱟᱢᱮᱢ ᱞᱟᱜᱟᱣ ᱠᱟᱫᱟ᱾ ᱵᱟᱝ, ᱟᱢ ᱜᱳᱞ ᱜᱳᱞ ᱡᱤᱞᱟᱹᱯᱤᱢ ᱟᱹᱪᱩᱨᱮᱫ ᱛᱟᱵᱚᱱᱟ᱾ ᱡᱚᱛᱚ ᱯᱮᱪ ᱮᱢ ᱟᱴᱟᱣ ᱫᱟ, ᱧᱮᱞ ᱫᱟᱹᱧ ᱛᱚ᱾ ᱤᱧ ᱫᱚ ᱯᱮᱪ ᱵᱟᱹᱧ ᱟᱴᱟᱣ ᱠᱟᱫᱟ᱾ ᱠᱟᱛᱷᱟ᱾ ᱟᱫᱷ ᱜᱷᱚᱱᱴᱟ ᱫᱷᱚᱨᱮ ᱠᱟᱛᱷᱟᱧ ᱟᱸᱡᱚᱢ ᱠᱮᱫ ᱛᱟᱢᱟ ᱟᱢᱟᱜ᱾ ᱟᱢ ᱠᱟᱛᱷᱟ ᱪᱮᱛᱟᱱ ᱠᱟᱛᱷᱟᱢ ᱨᱟᱠᱟᱵ ᱤᱫᱤᱭᱮᱫᱟ᱾ ᱦᱮᱸ, ᱛᱚ ᱤᱧ ᱨᱚᱲ ᱜᱮᱭᱟ ᱛᱚ, ᱤᱧ ᱫᱚ᱾ ᱰᱤᱵᱮᱴ ᱫᱚ ᱚᱱᱟ ᱠᱟᱱ ᱜᱮᱭᱟ ᱛᱚ᱾ ᱵᱟᱝ, ᱵᱟᱝ, ᱟᱢᱟᱜ ᱞᱟᱹᱭ ᱯᱩᱨᱟᱹᱣ ᱢᱮ᱾ ᱠᱨᱚᱥ ᱠᱚᱥᱪᱮᱱ ᱦᱩᱭᱩᱜᱼᱟ, ᱟᱢᱟᱜ ᱠᱟᱛᱷᱟ ᱤᱧ ᱟᱸᱡᱚᱢ ᱤᱫᱤᱭᱟ ᱥᱮ? ᱟᱢᱮᱢ ᱨᱚᱲ ᱤᱫᱤᱭᱟ ᱟᱨ ᱤᱧ ᱦᱮᱸ ᱤᱫᱤᱭᱟ, ᱵᱟᱝ ᱦᱩᱭᱩᱜᱼᱟ᱾ ᱠᱨᱚᱥᱤᱝ ᱵᱟᱝ ᱜᱟᱱᱚᱜᱼᱟ ᱱᱚᱝᱠᱟ᱾ ᱪᱤᱠᱟᱹᱛᱮ ᱠᱨᱚᱥᱤᱝ ᱵᱟᱝ ᱜᱟᱱᱚᱜᱼᱟ? ᱫᱷᱚᱨᱚᱢ ᱨᱮᱱᱟᱜ ᱵᱮᱯᱟᱨ ᱜᱮ ᱱᱚᱣᱟ ᱠᱟᱱᱟ ᱛᱚ᱾ ᱟᱨᱮ, ᱫᱷᱚᱨᱚᱢ ᱨᱮᱱᱟᱜ ᱵᱮᱯᱟᱨ ᱢᱮᱱᱟᱜᱼᱟ᱾ ᱦᱮᱸ, ᱡᱚᱛᱚ ᱦᱚᱲ ᱤᱧ ᱞᱟᱹᱭᱟᱢ ᱠᱟᱱᱟ, ᱡᱚᱛᱚ ᱦᱚᱲ ᱚᱱᱰᱷᱚ ᱫᱚ ᱵᱟᱢ ᱧᱟᱢ ᱫᱟᱲᱮᱭᱟᱜᱼᱟ ᱜᱚᱢᱠᱮ᱾ ᱤᱧᱤᱧ ᱢᱮᱛᱟᱢ ᱠᱟᱱᱟ, ᱟᱢ ᱡᱮ ᱥᱟᱹᱨᱤ ᱥᱟᱹᱨᱤ ᱜᱮ ᱡᱩᱫᱤ ᱟᱢ ᱚᱱᱟ ᱡᱮᱞ ᱠᱳᱨᱴ ᱠᱟᱪᱷᱟᱨᱤ ᱠᱟᱛᱮ ᱡᱩᱫᱤ ᱨᱚᱵᱤᱱ ᱦᱮᱢᱵᱨᱚᱢ ᱨᱩᱠᱚᱢ ᱢᱮᱱ ᱫᱟ ᱵᱟᱝ, ᱛᱚ ᱟᱢ ᱠᱮᱥ ᱢᱮ, ᱤᱧᱤᱧ ᱢᱮᱛᱟᱢ ᱠᱟᱱᱟ᱾ ᱟᱨ ᱤᱢᱤᱰᱤᱭᱮᱴ ᱠᱮᱥ ᱢᱮ᱾ ᱦᱮᱸ᱾ ᱦᱮᱸ, ᱤᱢᱤᱰᱤᱭᱮᱴ ᱠᱮᱥ ᱢᱮ᱾ ᱦᱟᱯᱮ, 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 ᱦᱟᱯᱮ᱾ ᱮ ᱨᱚᱵᱤᱱ ᱵᱟᱹᱵᱩ, ᱮ ᱨᱚᱵᱤᱱ ᱵᱟᱹᱵᱩ, ᱦᱟᱯᱮ, ᱦᱟᱯᱮ, ᱦᱟᱯᱮ᱾ ᱟᱢ ᱠᱮᱥ ᱢᱮ᱾ ᱮ ᱨᱚᱵᱤᱱ ᱵᱟᱹᱵᱩ, ᱮ ᱨᱚᱵᱤᱱ ᱵᱟᱹᱵᱩ, ᱮᱭ, ᱦᱟᱯᱮ, ᱦᱟᱯᱮ, ᱦᱟᱯᱮ᱾ ᱫᱤᱞᱤᱯ ᱫᱟ, ᱨᱟᱭᱱᱟᱛᱷ ᱫᱟ, ᱪᱮᱫ ᱞᱮᱠᱟᱱ ᱦᱚᱲ ᱥᱟᱶ ᱛᱮᱢ ᱨᱚᱯᱚᱲ ᱦᱚᱪᱚᱧ ᱠᱟᱱᱟ? ᱟᱢ ᱫᱚ ᱵᱟᱝ, ᱟᱢ ᱵᱮᱥᱤᱢ ᱨᱚᱲ ᱠᱟᱱᱟ, ᱟᱢ ᱵᱮᱥᱤᱢ ᱨᱚᱲ ᱠᱟᱱᱟ᱾ ᱵᱟᱝ, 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 ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱨᱮ ᱫᱤᱞᱤᱯ ᱫᱟ, ᱨᱟᱭᱱᱟᱛᱷ ᱫᱟ, ᱟᱵᱮᱱ ᱨᱚᱲ ᱵᱮᱱ ᱥᱮ᱾ ᱟᱨᱮ ᱡᱷᱚᱛᱚ ᱜᱮᱠᱚ ᱨᱚᱲᱟ, ᱟᱸᱡᱚᱢ ᱢᱮᱥᱮ, ᱟᱢ ᱛᱷᱤᱨᱚᱜ ᱢᱮᱥᱮ᱾ ᱨᱚᱲ ᱫᱚ ᱥᱚᱢᱟᱡᱽ ᱨᱮᱱ ᱡᱚᱛᱚ ᱦᱚᱲᱟᱜ ᱨᱚᱲ ᱨᱮᱱᱟᱜ ᱚᱫᱷᱤᱠᱟᱨ ᱢᱮᱱᱟᱜᱼᱟ᱾ ᱦᱮᱸ? ᱠᱟᱛᱷᱟ ᱦᱩᱭᱩᱜ ᱠᱟᱱᱟ, ᱤᱧ ᱵᱟᱹᱧ ᱢᱟᱱᱟᱭᱟ, ᱢᱮᱱᱠᱷᱟᱱ ᱤᱧ ᱫᱚ, ᱫᱟᱫᱟ, ᱤᱧ ᱫᱚ ᱚᱱᱟ ᱫᱚ ᱵᱟᱹᱧ ᱢᱟᱱᱟᱭᱟ᱾ ᱦᱮᱸ? ᱵᱟᱭ ᱨᱚᱲ ᱧᱟᱢᱟ, ᱚᱱᱟ ᱫᱚ ᱵᱟᱹᱧ ᱢᱟᱱᱟᱭᱟ᱾ ᱟᱢ ᱡᱟᱦᱟᱸ ᱵᱷᱤᱰᱤᱭᱳᱢ ᱠᱚᱨᱟᱣ ᱮᱫᱟ, ᱥᱟᱹᱨᱤ ᱫᱤᱱᱟᱹᱢ ᱫᱤᱱ ᱦᱚᱲ ᱥᱟᱶᱛᱮᱧ ᱨᱚᱯᱚᱲ ᱠᱟᱱᱟ, ᱫᱟᱫᱟ᱾ ᱵᱟᱹᱲᱤᱡ ᱮᱫ ᱠᱚᱣᱟ, ᱵᱟᱨᱚᱱᱮᱫ ᱠᱚᱣᱟ ᱦᱚᱲ, ᱱᱚᱣᱟ ᱫᱚ ᱤᱧᱟᱹᱜ ᱵᱤᱨᱳᱫᱷ ᱨᱮ ᱵᱟᱝ ᱪᱟᱞᱟᱜ ᱠᱟᱱᱟ? ᱵᱟᱝ ᱪᱟᱞᱟᱜ ᱠᱟᱱᱟ᱾ ᱤᱧ ᱚᱸᱰᱮᱧ ᱵᱤᱨᱳᱫᱷᱮᱫ ᱠᱚᱣᱟ᱾ ᱟᱨᱮ, ᱚᱱᱟ ᱫᱚ ᱟᱢᱟᱜ ᱩᱱ ᱢᱟᱨᱟᱝ, ᱤᱧᱟᱹᱜ ᱠᱟᱛᱷᱟ ᱟᱢᱟᱜ, ᱟᱨᱮ, ᱨᱚᱵᱤᱱ ᱦᱮᱢᱵᱨᱚᱢ ᱢᱤᱫ ᱦᱚᱲᱟᱜ ᱨᱚᱲ ᱛᱮ ᱩᱱ ᱢᱟᱨᱟᱝ, ᱟᱢ ᱦᱚᱸ ᱵᱮᱱᱟᱣ ᱢᱮᱥᱮ᱾ ᱟᱢ ᱦᱚᱸ ᱵᱷᱤᱰᱤᱭᱳ ᱵᱮᱱᱟᱣ ᱢᱮᱥᱮ ᱡᱮ ᱡᱟᱦᱮᱨ ᱨᱮ ᱦᱮᱸ, ᱤᱧ ᱟᱢ ᱞᱮᱠᱟ ᱢᱩᱨᱠᱷᱚ ᱫᱚᱧ ᱵᱟᱝ ᱠᱟᱱᱟ ᱛᱚ᱾ ᱤᱧ ᱫᱚ ᱟᱢ ᱞᱮᱠᱟ ᱢᱩᱨᱠᱷᱚ ᱫᱚ ᱵᱟᱹᱧ ᱠᱟᱱᱟ, ᱤᱧ ᱵᱟᱲᱟᱭ ᱛᱚ᱾ ᱤᱧ ᱢᱩᱨᱠᱷᱚ, ᱤᱧ ᱵᱟᱲᱟᱭ ᱛᱚ, ᱫᱷᱟᱹᱨᱛᱤ ᱡᱟᱠᱟᱛ ᱨᱮᱱ ᱦᱚᱲ ᱫᱚ ᱫᱷᱚᱨᱚᱢ ᱛᱮᱜᱮ ᱦᱟᱹᱴᱤᱧ ᱢᱮᱱᱟᱜ ᱠᱚᱣᱟ᱾ ᱫᱤᱞᱤᱯ ᱫᱟ, ᱟᱸᱡᱚᱢ ᱢᱮ, APJ Abdul Kalam, APJ Abdul Kalam ᱵᱤᱜᱽᱜᱟᱱᱤ ᱛᱟᱦᱮᱸ ᱠᱟᱱᱟ᱾ APJ Abdul Kalam ᱱᱚᱣᱟ ᱫᱤᱥᱚᱢ ᱨᱮ ᱫᱷᱚᱨᱚᱢ ᱮ ᱢᱟᱱᱟᱣ ᱛᱟᱦᱮᱸᱫ, ᱵᱟᱢ ᱵᱟᱲᱟᱭᱟ? ᱵᱟᱲᱟᱭᱟᱢ ᱠᱤ? ᱟᱨᱮ ᱫᱟᱫᱟ, APJ Abdul Kalam ᱜᱮ ᱛᱟᱦᱮᱸ ᱜᱩᱞᱤ ᱢᱟᱨᱟᱣ᱾ ᱚᱱᱟ ᱱᱤᱛᱚᱜ ᱚᱱᱟ ᱮᱴᱟᱜ ᱥᱮᱫ, ᱦᱟᱱᱟ ᱮᱴᱟᱜ ᱥᱮᱫ ᱟᱢ ᱦᱮᱸ, ᱠᱟᱛᱷᱟ ᱵᱷᱟᱥᱟ ᱥᱚᱝᱜᱚᱛᱚ ᱨᱚᱲ ᱢᱮ ᱜᱚᱢᱠᱮ᱾ ᱯᱷᱟᱞᱛᱩ ᱠᱟᱛᱷᱟ ᱟᱞᱚᱢ ᱨᱚᱲᱟ᱾ ᱯᱷᱟᱞᱛᱩ ᱠᱟᱛᱷᱟ ᱟᱞᱚᱢ ᱨᱚᱲᱟ᱾ ᱥᱚᱝᱜᱚᱛᱚ ᱠᱟᱛᱮ ᱨᱚᱲ ᱢᱮ᱾ ᱠᱟᱛᱷᱟ ᱛᱟᱞᱟ, ᱦᱮᱸ, ᱟᱨ ᱯᱷᱳᱱ ᱠᱚᱨᱮ᱾ ᱮ ᱫᱟᱫᱟ, ᱨᱮ, ᱫᱤᱞᱤᱯ ᱫᱤᱞᱤᱯ ᱫᱟ, ᱫᱤᱞᱤᱯ ᱫᱟ᱾ ᱱᱚᱣᱟ ᱠᱚ ᱯᱷᱟᱞᱛᱩ ᱠᱟᱛᱷᱟ, ᱫᱟᱫᱟ, ᱟᱵᱮᱱ ᱨᱚᱲ ᱵᱮᱱ ᱥᱮ᱾ ᱠᱟᱛᱷᱟ ᱨᱚᱲ ᱠᱟᱱᱟ, ᱟᱨᱮ, ᱱᱚᱝᱠᱟᱱ ᱩᱞᱴᱟᱹ ᱯᱟᱞᱴᱟ ᱨᱚᱲ ᱠᱟᱱᱟ᱾ ᱢᱩᱨᱠᱷᱟᱹ, ᱟᱱᱮᱰᱩᱠᱮᱴᱮᱰ, ᱱᱚᱝᱠᱟ ᱪᱮᱫ ᱣᱟᱨᱰ ᱠᱚᱭ ᱨᱚᱲ ᱠᱟᱱᱟ? ᱮᱠᱫᱚᱢ ᱢᱩᱨᱠᱷᱚ ᱠᱟᱱᱟᱢ᱾ ᱟᱢ ᱵᱟᱢ ᱵᱟᱲᱟᱭᱟ, ᱫᱷᱟᱹᱨᱛᱤ ᱨᱮᱱ ᱦᱚᱲ, ᱫᱷᱟᱹᱨᱛᱤ ᱨᱮᱱ ᱦᱚᱲ, ᱥᱩᱫᱷᱩ ᱵᱷᱟᱨᱚᱛ ᱵᱚᱨᱥᱚ ᱟᱨᱮ ᱵᱟᱵᱟ, ᱤᱧᱟᱹᱜ ᱨᱚᱲ ᱛᱮ ᱟᱢᱟᱜ ᱪᱮᱫ? ᱫᱷᱚᱨᱚᱢ ᱟᱢ ᱛᱮᱠᱚ ᱨᱚᱲ ᱢᱮ ᱦᱟᱹᱴᱤᱧ ᱥᱮ᱾ ᱟᱠᱟᱱᱟ᱾ ᱚᱠᱚᱭ ᱢᱟᱱᱟᱭᱮᱫ ᱢᱮᱭᱟ? ᱵᱟᱝᱠᱷᱟᱱ ᱫᱚ ᱩᱱᱠᱩ ᱦᱮᱸᱫᱮ, ᱩᱱᱠᱩ ᱤᱧᱟᱹᱜ ᱢᱮᱱᱟᱜᱼᱟ, ᱟᱢᱟᱜ ᱦᱚᱸ ᱢᱮᱱᱟᱜᱼᱟ᱾ ᱢᱤᱫᱴᱟᱝ ᱵᱚᱦᱚᱜ ᱟᱨ ᱛᱤ ᱡᱟᱸᱜᱟ ᱨᱮᱱ ᱦᱚᱲ ᱠᱟᱱᱟ ᱠᱚ᱾ ᱟᱨ ᱢᱟᱹᱱᱢᱤ ᱠᱚ ᱦᱟᱹᱴᱤᱧ ᱠᱟᱱᱟ ᱪᱮᱫ ᱛᱮ? ᱪᱮᱫ ᱛᱮᱠᱚ ᱦᱟᱹᱴᱤᱧ ᱠᱟᱱᱟ? ᱢᱟᱭᱟᱢ ᱛᱮᱠᱚ ᱦᱟᱹᱴᱤᱧ ᱠᱟᱱᱟ? ᱥᱮ ᱫᱷᱚᱨᱚᱢ ᱛᱮᱠᱚ ᱦᱟᱹᱴᱤᱧ ᱠᱟᱱᱟ? ᱚᱠᱟ ᱛᱮᱠᱚ ᱦᱟᱹᱴᱤᱧ ᱠᱟᱱᱟ? ᱟᱢ ᱟᱹᱰᱤ ᱢᱟᱨᱟᱝ, ᱤᱧ ᱵᱟᱲᱟᱭ ᱠᱮᱭᱟ, ᱟᱢ ᱚᱠᱚᱭᱮᱢ ᱢᱮᱱᱫᱟ ᱱᱚᱣᱟ ᱫᱚᱧ ᱵᱟᱲᱟᱭ ᱠᱮᱭᱟ ᱥᱮ᱾ ᱤᱧ ᱢᱮᱱᱟᱹᱧ ᱠᱷᱟᱹᱛᱤᱨ ᱛᱮ ᱟᱢ ᱵᱚᱛᱚᱨ ᱫᱚ ᱪᱩᱞᱩᱜ ᱪᱩᱞᱩᱜᱚᱜ ᱠᱟᱱᱟ᱾ ᱵᱟᱲᱟᱭ ᱠᱮᱫᱟᱢ ᱛᱚ ᱱᱩᱭ ᱢᱮᱱᱟᱭᱟ, ᱟᱢ ᱨᱚᱲᱟ ᱦᱟᱸᱜ᱾ ᱟᱪᱪᱷᱟ᱾ ᱠᱟᱛᱷᱟ ᱦᱤᱡᱩᱜ ᱢᱮ ᱡᱩᱠᱛᱤ ᱛᱮ᱾ ᱟᱢ ᱯᱩᱨᱟᱹ ᱫᱷᱚᱨᱚᱢ ᱟᱜᱷᱟᱛ ᱡᱤᱱᱤᱥ ᱫᱚ ᱫᱚᱢᱮ ᱵᱚᱛᱚᱨᱤᱧ ᱵᱩᱡᱷᱟᱹᱣ ᱫᱟ, ᱫᱤᱞᱤᱯ ᱫᱟ᱾ ᱟᱨᱴᱤᱠᱮᱞ 25 ᱠᱷᱚᱱᱟᱜ 28 ᱯᱚᱨᱡᱚᱱᱛᱚ ᱫᱤᱞᱤᱯ ᱫᱟ, ᱫᱤᱞᱤᱯ ᱫᱟ, ᱫᱚᱢᱮᱧ ᱵᱚᱛᱚᱨᱤᱧ ᱵᱩᱡᱷᱟᱹᱣ ᱫᱟ᱾ ᱡᱮ ᱡᱟᱨ ᱫᱷᱚᱨᱚᱢ ᱠᱚ ᱯᱟᱞᱟᱣ ᱫᱟᱲᱮᱭᱟᱜᱼᱟ, ᱡᱮ ᱡᱟᱨ ᱫᱤᱞᱤᱯ ᱫᱟ, ᱫᱚᱢᱮ ᱵᱚᱛᱚᱨᱤᱧ ᱵᱩᱡᱷᱟᱹᱣ ᱫᱟ, ᱫᱤᱞᱤᱯ ᱫᱟ, ᱫᱚᱢᱮ ᱵᱚᱛᱚᱨᱤᱧ ᱵᱩᱡᱷᱟᱹᱣ ᱫᱟ, ᱫᱤᱞᱤᱯ ᱫᱟ᱾ ᱵᱟᱨ ᱫᱷᱟᱣ ᱟᱹᱰᱤ ᱢᱟᱨᱟᱝ ᱵᱚᱛᱚᱨᱤᱧ ᱵᱩᱡᱷᱟᱹᱣ ᱫᱟ, ᱫᱟᱫᱟ᱾ ᱟᱹᱰᱤ ᱢᱟᱨᱟᱝ ᱵᱚᱛᱚᱨᱤᱧ ᱵᱩᱡᱷᱟᱹᱣ ᱫᱟ, ᱵᱟᱵᱨᱮ᱾ ᱟᱫᱚ ᱨᱚᱲ ᱦᱚᱪᱚᱣᱟᱭ ᱢᱮᱥᱮ, ᱮᱭ ᱨᱚᱵᱤᱱ ᱵᱟᱹᱵᱩ, ᱫᱷᱳᱨᱡᱚ ᱵᱟᱹᱱᱩᱜ ᱛᱟᱢᱟ ᱠᱤ ᱟᱸᱡᱚᱢ ᱨᱮᱱᱟᱜ? ᱚᱱᱠᱟ ᱨᱚᱲ ᱠᱷᱟᱱ ᱫᱚ ᱵᱟᱝ, ᱵᱟᱝ, ᱟᱸᱡᱚᱢ ᱨᱮᱱᱟᱜ ᱛᱮᱜᱮ ᱫᱷᱳᱨᱡᱚ ᱵᱟᱹᱱᱩᱜ ᱛᱟᱢᱟ? ᱩᱱᱤ ᱫᱷᱳᱨᱡᱚ ᱵᱟᱹᱱᱩᱜ ᱛᱟᱢᱟ᱾ ᱢᱮᱱᱟᱜ ᱛᱟᱭᱟ, ᱥᱚᱞᱦᱮ ᱛᱮ ᱨᱚᱲ ᱢᱟ, ᱵᱮᱥ ᱛᱮ ᱨᱚᱲ ᱢᱟ, ᱚᱱᱟ ᱴᱚᱯᱤᱠ ᱨᱮ ᱨᱚᱲ ᱢᱟ᱾ ᱟᱪᱪᱷᱟ, ᱨᱚᱲ ᱦᱚᱪᱚᱣᱟᱭ ᱢᱮᱥᱮ, ᱟᱨᱚ ᱨᱚᱲ ᱢᱮ, ᱟᱢ ᱫᱟᱣ ᱮᱢᱟᱢ ᱦᱩᱭᱩᱜᱼᱟ ᱛᱚ᱾ ᱤᱧ ᱢᱮᱱᱫᱟ ᱛᱚ, ᱩᱱᱤ ᱡᱟᱜᱮ ᱨᱚᱲ ᱫᱟᱭ, ᱩᱱᱤ ᱠᱟᱛᱷᱟ ᱟᱸᱡᱚᱢ ᱯᱮ ᱨᱟᱡᱤ ᱵᱟᱹᱱᱩᱜᱼᱟ, ᱫᱤᱞᱤᱯ ᱵᱟᱹᱵᱩ᱾ ᱟᱨ ᱚᱱᱟ ᱟᱯᱮ ᱯᱮ ᱥᱟᱯᱳᱨᱴ ᱟᱭ ᱠᱟᱱᱟ᱾ ᱵᱟᱝ, ᱵᱟᱝ, ᱦᱟᱯᱮ, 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 ᱵᱟᱱᱟ ᱦᱚᱲ ᱛᱷᱤᱨᱚᱜ ᱵᱤᱱ, ᱦᱟᱯᱮ, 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 ᱮ ᱨᱚᱵᱤᱱ ᱵᱟᱹᱵᱩ᱾ ᱪᱮᱫ ᱱᱚᱣᱟ ᱫᱷᱚᱨᱚᱢ ᱨᱮᱱᱟᱜ ᱮ ᱨᱚᱵᱤᱱ ᱵᱟᱹᱵᱩ, ᱟᱸᱡᱚᱢ ᱢᱮ, ᱟᱢᱟᱜ ᱯᱩᱨᱟᱹ ᱟᱸᱡᱚᱢ ᱢᱮ, ᱟᱢ ᱡᱩᱫᱤ ᱟᱸᱡᱚᱢ ᱨᱮᱱᱟᱜ ᱫᱷᱳᱨᱡᱚ ᱵᱟᱹᱱᱩᱜ ᱛᱟᱢᱟ᱾ ᱵᱟᱹᱵᱩ, ᱵᱟᱹᱵᱩ ᱠᱟᱛᱮ ᱯᱮ ᱮᱦᱚᱵ ᱠᱮᱫᱟ ᱜᱟᱞᱢᱟᱨᱟᱣ, ᱟᱨ ᱱᱤᱛᱚᱜ ᱢᱩᱨᱠᱷᱟᱹ ᱪᱟᱞᱟᱣ ᱮᱱᱟ᱾ ᱚᱠᱟᱨᱮ ᱟᱨᱮ, ᱟᱢᱮᱢ ᱵᱩᱡᱽ ᱧᱟᱢ ᱠᱟᱫᱟ ᱱᱩᱠᱩ ᱫᱚ ᱚᱛᱟᱧᱟ ᱦᱟᱸᱜ᱾ ᱟᱢ ᱛᱚᱢ ᱵᱩᱡᱷᱟᱹᱣ ᱧᱟᱢ ᱠᱟᱫᱟ ᱚᱛᱟᱧᱟ ᱠᱚ, ᱟᱢ ᱵᱷᱤᱰᱤᱭᱳ ᱟᱲᱟᱜ ᱠᱟᱫᱟ᱾ ᱚᱛᱟᱧᱟ ᱠᱚ, ᱱᱚᱣᱟ ᱩᱭᱦᱟᱹᱨ ᱠᱟᱛᱮ ᱜᱮ ᱟᱢ ᱦᱟᱱᱟ ᱠᱟᱛᱷᱟ ᱪᱮᱛᱟᱱ ᱨᱮ ᱠᱟᱛᱷᱟᱢ ᱞᱟᱹᱭ ᱤᱫᱤᱭᱮᱫᱟ᱾ ᱟᱢᱟᱜ ᱡᱩᱫᱤ ᱦᱤᱢᱢᱚᱛ ᱢᱮᱱᱟᱜᱼᱟ, ᱳᱯᱮᱱ ᱪᱮᱞᱮᱧᱡᱽ ᱤᱧ ᱮᱢᱟᱢ ᱠᱟᱱᱟ, ᱚᱱ ᱫᱟ ᱰᱤᱵᱮᱴ ᱨᱮ ᱦᱤᱡᱩᱜ ᱢᱮ ᱫᱮᱞᱟ᱾ ᱟᱨᱮ, ᱱᱚᱣᱟ ᱦᱚᱸᱛᱚ ᱰᱤᱵᱮᱴ ᱠᱟᱱᱟ᱾ ᱟᱢ ᱞᱮᱠᱟᱱ ᱢᱩᱨᱠᱷᱚ ᱴᱷᱮᱱ ᱫᱚ ᱰᱤᱵᱮᱴ ᱵᱟᱹᱧ ᱪᱟᱞᱟᱜᱼᱟ᱾ ᱟᱢ ᱞᱮᱠᱟᱱ ᱢᱩᱨᱠᱷᱚ ᱴᱷᱮᱱ ᱫᱚ ᱰᱤᱵᱮᱴ ᱵᱟᱹᱧ ᱪᱟᱞᱟᱜᱼᱟ᱾ ᱚᱠᱚᱭ ᱢᱩᱨᱠᱷᱚ ᱯᱚᱱᱰᱤᱛ ᱟᱞᱚᱢ ᱵᱟᱲᱟᱭᱚᱜᱼᱟ᱾ ᱟᱢᱟᱜ ᱦᱤᱢᱢᱚᱛ ᱵᱟᱹᱱᱩᱜ ᱛᱟᱢᱟ᱾ ᱟᱢᱟᱜ ᱫᱚᱢ, ᱥᱟᱹᱨᱤ ᱥᱟᱹᱨᱤ ᱢᱮᱱᱟ, ᱟᱢᱟᱜ ᱫᱚᱢ ᱵᱟᱹᱱᱩᱜ ᱛᱟᱢᱟ᱾ ᱟᱢ ᱫᱚᱢ ᱢᱮᱱᱟᱜ ᱛᱟᱢᱟ, ᱛᱚ ᱰᱤᱵᱮᱴ ᱮᱢ ᱦᱤᱡᱩᱜᱼᱟ᱾ ᱟᱨᱮ, ᱩᱱᱟᱹᱜ ᱦᱤᱢᱢᱚᱛ ᱦᱚᱸ ᱵᱟᱹᱱᱩᱜᱼᱟ᱾ ᱦᱤᱡᱩᱜ ᱟᱢ᱾ ᱟᱢ ᱵᱷᱟᱨᱚᱛ ᱵᱚᱨᱥᱚ ᱨᱮᱱᱟᱜ ᱟᱭᱤᱱ ᱵᱟᱲᱟᱭ ᱦᱤᱡᱩᱜ ᱛᱟᱞᱟᱝ ᱟᱢ, ᱱᱮᱣᱛᱟ ᱛᱟᱦᱮᱸᱭᱮᱱᱟ, ᱟᱢᱟᱜ IPC ᱵᱟᱰᱟᱭ ᱵᱟᱹᱱᱩᱜ ᱛᱟᱢᱟ, ᱟᱢᱟᱜ IPC ᱵᱟᱰᱟᱭ ᱵᱟᱹᱱᱩᱜ ᱛᱟᱢᱟ, ᱟᱨᱴᱤᱠᱮᱞ ᱵᱟᱹᱱᱩᱜ ᱛᱟᱢᱟ, ᱥᱚᱝᱵᱤᱫᱷᱟᱱ ᱵᱟᱰᱟᱭ ᱵᱟᱹᱱᱩᱜ ᱛᱟᱢᱟ᱾ ᱢᱮᱱᱟᱜᱼᱟ, ᱞᱚᱡᱤᱠ ᱢᱮᱱᱟᱜᱼᱟ᱾ ᱚᱠᱚᱭ ᱚᱠᱟ ᱠᱚ ᱫᱷᱚᱨᱚᱢ ᱠᱚ ᱠᱚᱨᱟᱣ ᱫᱟᱲᱮᱭᱟᱜᱼᱟ, ᱚᱠᱚᱭ ᱠᱚ ᱵᱟᱠᱚ ᱠᱚᱨᱟᱣ ᱫᱟᱲᱮᱭᱟᱜᱼᱟ, ᱟᱢᱟᱜ ᱵᱟᱰᱟᱭ ᱵᱟᱹᱱᱩᱜ ᱛᱟᱢᱟ᱾ ᱦᱮᱸ, ᱟᱢ ᱠᱟᱞᱠᱟ ᱡᱳᱜᱤ, ᱠᱟᱞᱠᱟ ᱡᱳᱜᱤ ᱵᱚᱲᱚ ᱵᱚᱲᱚ ᱯᱷᱩᱴᱨᱤᱢ ᱩᱫᱩᱜ ᱮᱫᱟ᱾ 1990 ᱥᱟᱞᱮ ᱵᱤᱜᱽᱜᱟᱱᱮᱢ ᱵᱟᱲᱟᱭ ᱠᱟᱫᱟ᱾ ᱦᱮᱸ? ᱟᱢ ᱦᱤᱡᱩᱜ ᱢᱮᱥᱮ᱾ ᱟᱨᱮ, ᱟᱢ ᱦᱟᱨᱟᱣ ᱢᱮᱥᱮ, ᱦᱤᱡᱩᱜ ᱢᱮᱥᱮ, ᱰᱤᱵᱮᱴ ᱨᱮ ᱦᱤᱡᱩᱜ ᱢᱮ᱾ ᱟᱨᱮ, ᱤᱧ ᱢᱮᱱᱫᱟ, ᱦᱤᱡᱩᱜ ᱢᱮᱥᱮ, ᱰᱤᱵᱮᱴ ᱨᱮ ᱦᱤᱡᱩᱜ ᱢᱮ᱾ ᱟᱪᱪᱷᱟ, ᱟᱨᱮ, ᱦᱮᱡ ᱟᱠᱟᱱᱟᱹᱧ ᱛᱚ, ᱵᱟᱹᱧ ᱵᱟᱲᱟᱭᱟ, ᱟᱢ ᱫᱟᱬᱟ ᱪᱟᱞᱟᱜ ᱢᱮ, ᱦᱤᱡᱩᱜ ᱢᱮᱥᱮ᱾ ᱦᱮᱸ, ᱦᱮᱡ ᱟᱠᱟᱱᱟᱹᱧ ᱛᱚ᱾ ᱫᱩᱲᱩᱵ ᱢᱮ ᱪᱮᱫᱟᱜ? ᱤᱧ ᱫᱚ ᱵᱟᱝ, ᱟᱨᱮ, ᱤᱧᱟᱹᱜ ᱠᱟᱛᱷᱟ ᱟᱸᱡᱚᱢ ᱢᱮ᱾ ᱪᱮᱫᱟᱜ ᱮᱢ ᱟᱢᱟᱜ ᱠᱟᱛᱷᱟ ᱤᱧ ᱵᱟᱹᱧ ᱟᱸᱡᱚᱢᱟ᱾ ᱟᱢᱟᱜ ᱠᱟᱛᱷᱟ ᱟᱸᱡᱚᱢ ᱨᱮ ᱤᱧ ᱵᱟᱫᱽᱫᱷᱚ ᱵᱟᱹᱱᱩᱧᱟ᱾ ᱦᱮᱸ᱾ ᱥᱟᱱᱟᱭᱮᱫ ᱢᱮᱭᱟ ᱛᱚ, ᱪᱮᱫᱟᱜ? ᱟᱢᱟᱜ ᱠᱷᱚᱢᱚᱛᱟ ᱵᱟᱹᱱᱩᱜᱼᱟ, ᱟᱢᱟᱜ ᱠᱷᱚᱢᱚᱛᱟ ᱵᱟᱹᱱᱩᱜᱼᱟ᱾ ᱟᱢ ᱞᱮᱠᱟᱱ ᱦᱚᱲ ᱥᱟᱶᱛᱮ ᱤᱧᱟᱹᱜ ᱨᱚᱲ ᱨᱮᱱᱟᱜ ᱵᱷᱟᱜᱮ ᱴᱷᱤᱠᱮᱢ ᱵᱟᱲᱟᱭᱟ ᱤᱧ ᱚᱠᱚᱭ ᱠᱟᱹᱱᱟᱹᱧ᱾ ᱵᱷᱟᱜᱮ ᱴᱷᱤᱠᱮᱢ ᱵᱟᱲᱟᱭᱟ ᱤᱧ ᱚᱠᱚᱭ ᱠᱟᱹᱱᱟᱹᱧ᱾ ᱟᱢ ᱞᱮᱠᱟ ᱫᱚ ᱚᱱᱠᱟ, ᱟᱢ ᱞᱮᱠᱟ ᱦᱚᱸ ᱯᱷᱞᱟᱥ ᱞᱮᱝᱜᱩᱭᱮᱡᱽ ᱵᱟᱹᱧ ᱤᱭᱩᱡᱽ ᱫᱟᱲᱮᱭᱟᱜ ᱛᱮ ᱵᱟᱹᱧ ᱞᱟᱹᱭ ᱫᱟᱲᱮᱭᱟᱜ ᱠᱟᱱᱟ᱾ ᱤᱧ ᱠᱳᱱᱳ ᱯᱷᱞᱟᱥ ᱞᱮᱝᱜᱩᱭᱮᱡᱽ ᱵᱟᱹᱧ ᱤᱭᱩᱡᱽ ᱠᱟᱫᱟ᱾ ᱤᱧ ᱢᱮᱱ ᱠᱟᱜ ᱢᱮᱭᱟᱹᱧ, ᱟᱢ ᱟᱸᱡᱚᱢ ᱛᱮ ᱨᱟᱡᱤ ᱵᱟᱹᱱᱩᱜ ᱢᱮᱭᱟ᱾ ᱟᱢ ᱠᱟᱛᱷᱟᱢ ᱨᱚᱲ ᱫᱟ᱾ ᱟᱢᱟᱜ ᱠᱟᱛᱷᱟ ᱵᱟᱹᱧ ᱟᱸᱡᱚᱢᱟ ᱤᱧ᱾ ᱟᱢᱟᱜ ᱠᱟᱛᱷᱟ ᱟᱸᱡᱚᱢ ᱨᱮ ᱵᱟᱫᱽᱫᱷᱚ ᱵᱟᱹᱱᱩᱧᱟ᱾ ᱟᱢ ᱡᱮ ᱦᱤᱞᱳᱜ ᱮᱢ ᱥᱟᱱᱟᱧᱟ, ᱮᱱ ᱦᱤᱞᱳᱜ ᱟᱢ ᱥᱟᱶ ᱤᱧ ᱨᱚᱯᱚᱲᱟ᱾ ᱟᱢᱟᱜ ᱱᱚᱢᱵᱚᱨ ᱠᱚᱢ ᱥᱮᱱᱰ ᱢᱮ᱾ ᱟᱢ ᱞᱮᱠᱟᱱ ᱪᱩᱭᱞᱟᱹ ᱥᱟᱝ ᱤᱧ ᱠᱟᱛᱷᱟᱧ ᱜᱟᱞᱢᱟᱨᱟᱣᱟ? ᱛᱟᱦᱞᱮ ᱪᱮᱫᱟᱜ ᱢᱮᱱᱟᱢᱟ ᱱᱤᱛ ᱦᱚᱸ? ᱱᱤᱛ ᱦᱚᱸ ᱪᱮᱫᱟᱜ ᱢᱮᱱᱟᱢᱟ? ᱞᱟᱹᱭ ᱢᱮ, ᱠᱟᱹᱴᱤᱡ ᱠᱟᱛᱮ ᱩᱰᱩᱠᱚᱜ ᱟᱢ᱾ ᱟᱸᱡᱚᱢᱮᱫ ᱠᱟᱱ ᱛᱟᱦᱮᱸ ᱟᱢᱟᱜ ᱠᱟᱛᱷᱟ᱾ ᱟᱢᱟᱜ ᱠᱟᱛᱷᱟ ᱟᱸᱡᱚᱢᱮᱫ ᱠᱟᱱ ᱛᱟᱦᱮᱸ᱾ ᱠᱟᱹᱴᱤᱡ ᱠᱟᱛᱮ ᱩᱰᱩᱠᱚᱜ ᱟᱢ᱾ ᱪᱮᱫᱟᱜ ᱮᱢ ᱨᱚᱯᱚᱲ ᱠᱟᱱᱟ ᱱᱤᱛᱚᱜ? ᱤᱧᱟᱹᱜ ᱟᱲᱟᱝ ᱟᱸᱡᱚᱢ ᱞᱟᱹᱜᱤᱫ ᱪᱮᱫᱟᱜ ᱢᱮᱱᱟᱢᱟ? ᱨᱚᱲ ᱠᱟᱱᱟ᱾ ᱵᱟᱵᱟ, ᱤᱧᱟᱹᱜ ᱟᱲᱟᱝ ᱟᱸᱡᱚᱢ ᱞᱟᱹᱜᱤᱫ ᱪᱮᱫᱟᱜ ᱢᱮᱱᱟᱢᱟ? ᱱᱤᱛ ᱦᱚᱸ ᱵᱷᱟᱨᱚᱛᱵᱚᱨᱥᱚ ᱨᱮ ᱢᱮᱱᱟᱜ ᱛᱟᱢᱟ ᱵᱟ? ᱛᱚ ᱞᱟᱹᱭ ᱢᱮ, ᱠᱟᱛᱷᱟ ᱱᱤᱛ ᱦᱚᱸ ᱩᱰᱩᱠᱚᱜᱼᱟ᱾ ᱥᱚᱢᱟᱱ ᱥᱚᱢᱟᱱ ᱩᱰᱩᱠᱚᱜᱼᱟ ᱜᱚᱢᱠᱮ᱾ ᱫᱟᱲᱮ ᱢᱟ ᱵᱟᱹᱱᱩᱜ, ᱚᱠᱚᱭᱟᱜ ᱚᱠᱟ ᱫᱷᱚᱨᱢᱚ ᱫᱤᱞᱤᱯ ᱫᱟ, ᱫᱤᱞᱤᱯ ᱫᱟ, ᱴᱷᱤᱠ ᱟᱪᱷᱮ? ᱱᱚᱝᱠᱟᱱ ᱦᱚᱲ ᱠᱚ ᱛᱟᱦᱮᱱ ᱠᱷᱟᱱ ᱫᱚ ᱤᱧ ᱵᱟᱹᱧ ᱨᱚᱯᱚᱲ ᱫᱟᱲᱮᱭᱟᱜᱼᱟ᱾ ᱮᱭ, ᱪᱮᱫᱟᱜ ᱵᱟᱢ ᱨᱚᱯᱚᱲᱟ? ᱮᱭ, ᱱᱚᱝᱠᱟ ᱞᱮᱠᱷᱟᱱ ᱱᱩᱭ ᱥᱚᱸᱜᱮ ᱫᱚ ᱤᱧ ᱵᱟᱹᱧ ᱨᱚᱯᱚᱲᱟ᱾ ᱤᱧ ᱱᱚᱝᱠᱟᱱᱟᱜ ᱚᱵᱷᱤᱜᱽᱜᱚᱛᱟ ᱞᱟᱦᱟᱨᱮ ᱟᱵᱮᱱ ᱥᱟᱶᱛᱮ ᱨᱚᱯᱚᱲ ᱠᱟᱛᱮ ᱵᱟᱝ ᱦᱩᱭ ᱠᱟᱱᱟ᱾ ᱟᱹᱰᱤ ᱵᱚ ᱰᱤᱵᱮᱴ ᱟᱠᱟᱱᱟ, ᱢᱮᱱᱠᱷᱟᱱ ᱱᱚᱝᱠᱟᱱᱟᱜ ᱥᱤᱪᱩᱭᱮᱥᱚᱱ ᱵᱟᱝ ᱵᱮᱱᱟᱣ ᱠᱟᱱᱟ ᱫᱟᱫᱟ᱾ ᱵᱟᱝ, ᱟᱸᱡᱚᱢ, ᱟᱢ ᱦᱚᱸᱢ ᱟᱸᱡᱚᱢᱟ, ᱢᱟᱨᱟᱝ ᱦᱚᱲ ᱜᱮᱵᱮᱱ ᱟᱸᱡᱚᱢᱟ᱾ ᱠᱟᱹᱴᱤᱡ, ᱢᱟᱱᱮ, ᱱᱚᱝᱠᱟ ᱠᱟᱛᱮ ᱟᱵᱚᱣᱟᱜ ᱜᱟᱞᱢᱟᱨᱟᱣ ᱵᱷᱟᱞᱮ ᱵᱟᱝ ᱦᱩᱭᱩᱜᱼᱟ᱾ ᱤᱧ ᱠᱷᱚᱡᱚᱜ ᱠᱟᱹᱱᱟᱹᱧ ᱟᱵᱚᱣᱟᱜ ᱜᱟᱞᱢᱟᱨᱟᱣ, ᱢᱟᱱᱮ, ᱠᱟᱛᱷᱟ ᱪᱮᱛᱟᱱ ᱠᱟᱛᱷᱟ ᱨᱚᱲ ᱞᱮᱠᱷᱟᱱ ᱢᱤᱫᱴᱟᱝ ᱠᱟᱛᱷᱟ ᱠᱚ ᱞᱟᱹᱭ ᱫᱟᱫᱟ, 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 ᱫᱤᱞᱤᱯ ᱫᱟ᱾ ᱢᱟᱱᱮ, ᱟᱢ ᱟᱵᱚ ᱵᱚ ᱨᱚᱯᱚᱲ ᱞᱮᱱᱟ ᱛᱚ, ᱨᱚᱯᱚᱲ ᱠᱟᱱ ᱛᱟᱦᱮᱸ ᱟᱵᱚ ᱛᱚ᱾ ᱟᱸᱡᱚᱢ ᱢᱮ ᱨᱚᱵᱤᱱ ᱵᱟᱹᱵᱩ, ᱵᱷᱟᱞᱮ ᱵᱚᱠᱛᱟ ᱦᱚᱛᱮ ᱜᱮᱞᱮ ᱵᱷᱟᱞᱮ ᱥᱨᱳᱛᱟ ᱦᱩᱭᱩᱜ ᱦᱩᱭᱩᱜᱼᱟ᱾ ᱟᱫᱚ ᱟᱢ ᱜᱳᱨᱟᱪᱟᱸᱫ ᱵᱟᱹᱵᱩ ᱪᱮᱫ ᱮ ᱞᱟᱹᱭᱫᱟ, ᱟᱢ ᱫᱚ ᱞᱟᱦᱟᱛᱮ ᱟᱸᱡᱚᱢ ᱦᱩᱭᱩᱜ ᱛᱟᱢᱟ ᱛᱚ᱾ ᱟᱫᱚ ᱠᱟᱛᱷᱟ ᱪᱮᱛᱟᱱ ᱠᱟᱛᱷᱟᱢ ᱨᱚᱲ ᱠᱷᱟᱱ ᱵᱷᱟᱞᱮ ᱪᱮᱨᱤ ᱠᱤᱪᱤᱝ ᱮᱦᱚᱵ ᱠᱮᱫᱟᱭ ᱥᱮ ᱫᱟᱫᱟ? ᱥᱟᱵᱡᱮᱠᱴ ᱨᱮ ᱦᱤᱡᱩᱜ ᱢᱮ᱾ ᱥᱟᱵᱡᱮᱠᱴ ᱨᱮ ᱦᱤᱡᱩᱜ ᱢᱮ᱾ ᱟᱢ ᱡᱟᱦᱟᱸᱢ ᱞᱟᱹᱭ ᱠᱟᱫ ᱫᱚ ᱡᱮ ᱡᱟᱦᱮᱨ ᱵᱟᱝ ᱪᱟᱞᱟᱜ ᱨᱮᱱᱟᱜ ᱠᱟᱛᱷᱟ, ᱠᱳᱱᱳ ᱞᱟᱵᱷ ᱵᱟᱹᱱᱩᱜᱼᱟ᱾ ᱟᱪᱪᱷᱟ, ᱟᱨᱮ, ᱚᱸᱰᱮ ᱡᱟᱦᱟᱸᱭ ᱤᱧᱮ ᱠᱩᱞᱤᱧ ᱠᱟᱱᱟ, ᱚᱱᱟ ᱠᱩᱞᱤ ᱨᱮᱱᱟᱜ ᱛᱟᱞᱟᱨᱮ ᱤᱧᱤᱧ ᱠᱩᱞᱤ ᱠᱟᱫᱮᱭᱟᱭ, ᱛᱚᱵᱮ ᱨᱚᱵᱤᱱ ᱵᱟᱹᱵᱩ, ᱡᱟᱦᱮᱨ ᱨᱮ ᱪᱟᱞᱟᱜ ᱞᱟᱹᱠᱛᱤ ᱠᱟᱱᱟ ᱥᱮ ᱵᱟᱝ ᱠᱟᱱᱟ? ᱤᱧ ᱪᱮᱫ ᱤᱧ ᱞᱟᱹᱭ ᱠᱟᱜᱼᱟ, ᱡᱩᱫᱤ ᱚᱸᱰᱮ ᱪᱟᱞᱟᱣ ᱠᱟᱛᱮ ᱟᱵᱚ ᱥᱟᱹᱨᱤᱜᱮ ᱥᱟᱱᱛᱟᱲ ᱡᱩᱫᱤ ᱟᱵᱚ ᱵᱟᱧᱪᱟᱣ ᱨᱮᱱᱟᱜ ᱰᱟᱦᱟᱨ ᱵᱚ ᱯᱟᱸᱡᱟ ᱧᱟᱢᱮᱜᱼᱟ, ᱥᱮ ᱟᱵᱚᱣᱟᱜ ᱦᱟᱥᱟ ᱵᱚ ᱯᱟᱸᱡᱟ, ᱟᱵᱚᱣᱟᱜ ᱦᱟᱥᱟ ᱵᱚ ᱵᱟᱧᱪᱟᱣ ᱫᱟᱲᱮᱭᱟᱜ ᱠᱟᱱᱟ, ᱛᱟᱦᱚᱞᱮ 100 ᱵᱟᱨ ᱠᱚᱨᱟᱣ ᱫᱚᱨᱠᱟᱨ᱾ ᱟᱵᱚ ᱢᱟᱹᱱᱢᱤ ᱡᱩᱫᱤ ᱚᱱᱟ ᱨᱮᱵᱚ ᱵᱟᱧᱪᱟᱣ ᱛᱟᱦᱮᱱ ᱠᱟᱱᱟ, ᱛᱟᱦᱚᱞᱮ 100 ᱵᱟᱨ ᱠᱚᱨᱟᱣ ᱫᱚᱨᱠᱟᱨ᱾ ᱡᱩᱫᱤ ᱚᱱᱟ ᱨᱮ ᱪᱟᱞᱟᱣ ᱠᱟᱛᱮ ᱦᱚᱸ ᱡᱩᱫᱤ ᱚᱱᱟ ᱨᱮᱱᱟᱜ ᱚᱨᱥᱚᱝ ᱵᱟᱝ ᱧᱟᱢᱚᱜᱚᱜ ᱠᱟᱱᱟ, ᱚᱱᱟ ᱨᱮᱱᱟᱜ ᱡᱚ ᱠᱩᱲᱟᱹ ᱵᱟᱝ ᱧᱟᱢᱚᱜ ᱠᱟᱱᱟ, ᱵᱮᱠᱟᱨ ᱜᱮᱭᱟ ᱪᱟᱞᱟᱜ᱾ ᱟᱪᱪᱷᱟ, ᱵᱟᱹᱱᱩᱜᱼᱟ ᱠᱤ? ᱟᱪᱪᱷᱟ, ᱦᱟᱯᱮ, ᱵᱟᱹᱱᱩᱜᱼᱟ? ᱤᱧ ᱟᱢ ᱠᱤᱢ ᱢᱚᱱᱮᱭᱮᱫᱟ ᱚᱸᱰᱮ ᱪᱟᱞᱟᱣ ᱠᱟᱛᱮ ᱞᱟᱵᱷ ᱵᱟᱝ ᱦᱩᱭᱩᱜ ᱠᱟᱱ ᱛᱟᱵᱚᱱᱟ? ᱵᱟᱝ ᱦᱩᱭᱩᱜ ᱠᱟᱱᱟ ᱫᱟᱫᱟ, ᱡᱩᱫᱤ ᱟᱸᱡᱚᱢᱟ᱾ ᱟᱫᱚ ᱨᱚᱵᱤᱱ ᱵᱟᱹᱵᱩ, ᱛᱷᱤᱨ ᱞᱮᱱ ᱢᱮ᱾ ᱟᱵᱚ ᱡᱟᱦᱮᱨ ᱵᱟᱵᱚᱱ ᱪᱟᱞᱟᱜᱼᱟ ᱟᱢᱟᱜ ᱡᱩᱠᱛᱤ ᱛᱮ᱾ ᱡᱟᱦᱮᱨ ᱚᱸᱰᱮ ᱪᱟᱞᱟᱣ ᱠᱟᱛᱮ ᱟᱵᱚᱣᱟᱜ, ᱫᱟᱫᱟ, ᱡᱟᱦᱮᱨ ᱪᱟᱞᱟᱜ ᱟᱨ ᱵᱚᱸᱜᱟ ᱵᱩᱨᱩ, ᱱᱚᱣᱟ ᱫᱚ ᱛᱤᱦᱤᱧ ᱫᱚ ᱵᱟᱝ ᱠᱟᱱᱟ, ᱟᱹᱰᱤ ᱫᱤᱱ ᱠᱷᱚᱱ ᱵᱚ ᱵᱚᱸᱜᱟ ᱵᱩᱨᱩᱭᱮᱫ ᱠᱟᱱᱟ, ᱡᱟᱦᱮᱨ ᱦᱚᱸ ᱟᱹᱰᱤ ᱫᱤᱱ ᱠᱷᱚᱱ ᱵᱚ ᱪᱟᱞᱟᱜ ᱟᱨᱮ, ᱪᱮᱫ ᱠᱷᱟᱹᱛᱤᱨ ᱵᱚ, ᱦᱟᱯᱮ, ᱮᱭ, ᱫᱤᱞᱤᱯ ᱵᱟᱹᱵᱩ, ᱤᱧᱟᱹᱜ ᱠᱚᱥᱪᱮᱱ ᱢᱮᱱᱟᱜᱼᱟ᱾ ᱪᱮᱫᱟᱜ ᱵᱚᱱ ᱪᱟᱞᱟᱜᱼᱟ, ᱟᱢ ᱚᱱᱟᱢ ᱵᱟᱲᱟᱭᱟ ᱥᱮ ᱵᱟᱝ? ᱪᱮᱫ ᱠᱷᱟᱹᱛᱤᱨ ᱵᱚᱱ ᱪᱟᱞᱟᱜᱼᱟ? ᱤᱧ ᱢᱚᱱᱮᱭᱟ ᱪᱟᱞᱟᱜ ᱨᱮᱱᱟᱜ, ᱪᱟᱞᱟᱜ ᱨᱮᱱᱟᱜ ᱞᱟᱹᱠᱛᱤ ᱵᱟᱹᱱᱩᱜᱼᱟ᱾ ᱟᱪᱪᱷᱟ, ᱟᱪᱪᱷᱟ, ᱪᱮᱫᱟᱜ ᱵᱚᱱ ᱪᱟᱞᱟᱜ ᱛᱟᱦᱮᱸᱫ, ᱚᱱᱟ ᱵᱚᱱ ᱵᱟᱲᱟᱭᱟ ᱥᱮ ᱵᱟᱝ? ᱨᱟᱭᱱᱟᱛᱷ ᱵᱟᱹᱵᱩ᱾ ᱤᱧ ᱢᱮᱱᱫᱟ, ᱚᱸᱰᱮ ᱪᱟᱞᱟᱣ ᱠᱟᱛᱮ ᱠᱳᱱᱳ ᱞᱟᱵᱷ ᱵᱟᱹᱱᱩᱜᱼᱟ᱾ ᱡᱩᱫᱤ ᱟᱵᱚ ᱪᱟᱞᱟᱣ ᱨᱮᱱᱟᱜ ᱠᱚᱱᱥᱮᱯᱴ ᱚᱱᱟ ᱜᱮ ᱛᱟᱦᱮᱸ ᱞᱮᱱᱟ ᱡᱮ ᱟᱵᱚ ᱵᱤᱨ ᱵᱩᱨᱩ ᱵᱚ ᱵᱟᱧᱪᱟᱣᱟ, ᱫᱟᱨᱮ ᱵᱚ ᱵᱟᱧᱪᱟᱣᱟ, ᱮᱱᱠᱷᱟᱱ ᱚᱠᱥᱤᱡᱮᱱ ᱛᱟᱦᱮᱱᱟ ᱫᱷᱟᱹᱨᱛᱤ ᱨᱮ, ᱢᱟᱹᱱᱢᱤ ᱡᱤᱵᱽᱼᱡᱤᱭᱟᱹᱞᱤ ᱡᱚᱛᱚ ᱠᱚ ᱵᱟᱧᱪᱟᱜᱼᱟ᱾ ᱟᱵᱚ ᱥᱟᱱᱛᱟᱲ ᱚᱱᱠᱟᱱᱟᱜ ᱪᱮᱫ ᱦᱚᱸ ᱱᱚᱡᱤᱨ ᱵᱟᱹᱱᱩᱜᱼᱟ ᱡᱮ ᱟᱵᱚ ᱟᱛᱳ ᱟᱛᱳ ᱢᱟᱹᱡᱷᱤ ᱦᱟᱲᱟᱢ ᱦᱚᱸ ᱢᱤᱫᱴᱮᱱ ᱠᱟᱛᱮ ᱡᱟᱦᱟᱸ ᱫᱟᱨᱮ ᱨᱚᱦᱚᱭ ᱟᱠᱟᱫ ᱢᱮᱱᱛᱮ, ᱥᱟᱨᱡᱚᱢ ᱫᱟᱨᱮ ᱨᱚᱦᱚᱭ ᱟᱠᱟᱫ, ᱱᱚᱣᱟ ᱨᱮᱱᱟᱜ ᱱᱚᱡᱤᱨ ᱵᱟᱹᱱᱩᱜᱼᱟ᱾ ᱵᱟᱝ, ᱟᱢ ᱡᱟᱦᱮᱨ ᱪᱮᱫᱟᱜ ᱠᱚ ᱵᱚᱸᱜᱟᱭᱟ, ᱟᱢ ᱵᱟᱲᱟᱭᱟᱢ ᱥᱮ ᱵᱟᱝ? ᱚᱱᱟ ᱞᱟᱹᱭ ᱢᱮᱥᱮ, ᱥᱟᱶᱛᱟ ᱟᱹᱨᱤ ᱞᱮᱠᱟᱛᱮ ᱵᱟᱲᱟᱭᱟᱢ ᱥᱮ ᱵᱟᱝ? ᱤᱧᱟᱹᱜ ᱵᱟᱲᱟᱭ ᱨᱮᱱᱟᱜ ᱫᱚᱨᱠᱟᱨ ᱜᱮ ᱵᱟᱹᱱᱩᱜᱼᱟ, ᱫᱟᱫᱟ᱾ ᱚ, ᱟᱫᱚ ᱵᱟᱲᱟᱭ ᱨᱮᱱᱟᱜ ᱫᱚᱨᱠᱟᱨ ᱵᱟᱹᱱᱩᱜᱼᱟ᱾ ᱟᱨ ᱱᱚᱰᱮ ᱫᱚᱢ, ᱢᱟᱱᱮ, ᱟᱢ ᱞᱮᱠᱟᱢ ᱞᱟᱹᱭ ᱜᱚᱫ ᱠᱟᱫᱟ᱾ ᱢᱮᱱᱠᱷᱟᱱ ᱵᱷᱟᱹᱭ, ᱟᱸᱡᱚᱢ ᱢᱮ, ᱦᱟᱯᱮ, ᱦᱟᱯᱮ, ᱵᱷᱟᱹᱭ, ᱮ ᱵᱷᱟᱹᱭ, ᱟᱸᱡᱚᱢ ᱢᱮ, ᱮ ᱨᱚᱵᱤᱱ ᱵᱟᱹᱵᱩ᱾ ᱡᱟᱦᱮᱨ ᱵᱚᱸᱜᱟ ᱠᱟᱛᱮ ᱟᱵᱚ ᱥᱟᱱᱛᱟᱲ ᱟᱹᱰᱤ ᱫᱤᱱ ᱵᱚ ᱵᱚᱸᱜᱟ ᱵᱩᱨᱩᱜ ᱠᱟᱱᱟ᱾ ᱚᱱᱮ ᱵᱟᱢ ᱨᱚᱲ ᱦᱚᱪᱚᱧᱟ ᱥᱮ ᱟᱫᱚ? ᱟᱢᱮᱢ ᱞᱟᱹᱭᱫᱟ ᱤᱧ ᱵᱟᱭ ᱨᱚᱲ ᱦᱚᱪᱚᱧ ᱠᱟᱱᱟ, ᱟᱨ ᱤᱧ ᱪᱮᱫ ᱤᱧ ᱢᱮᱛᱟᱜ ᱢᱮᱭᱟ, ᱚᱱᱟ ᱟᱢ ᱵᱟᱢ ᱨᱚᱲ ᱦᱚᱪᱚ᱾ ᱫᱟᱫᱟ, ᱨᱚᱲ ᱢᱮ, ᱨᱚᱲ ᱢᱮ, ᱨᱚᱲ ᱢᱮ, ᱢᱟ, ᱨᱚᱲ ᱦᱚᱪᱚ ᱢᱮ ᱛᱟᱞᱟᱝ᱾ ᱦᱟᱯᱮ, ᱮᱯᱤᱡᱮ ᱟᱵᱫᱩᱞ ᱠᱟᱞᱟᱢ ᱪᱮᱫᱟᱜ ᱱᱟᱢᱟᱡᱮ ᱯᱟᱲᱦᱟᱜ ᱛᱟᱦᱮᱸᱫ? ᱟᱡ ᱡᱟᱦᱟᱸᱭ ᱞᱟᱹᱭ ᱠᱮᱫᱟ, ᱦᱟᱯᱮ, ᱮᱭ ᱨᱚᱵᱤᱱ ᱵᱟᱹᱵᱩ, ᱡᱟᱦᱮᱨ ᱫᱚ, ᱨᱚᱲ ᱢᱮ᱾ ᱡᱟᱦᱮᱨ ᱫᱚ ᱟᱢᱟᱜ ᱵᱟᱝ ᱠᱟᱱᱟ᱾ ᱢᱤᱫ ᱱᱚᱢᱵᱚᱨ, ᱚᱱᱟ ᱯᱩᱭᱞᱩ ᱵᱩᱡᱽ ᱦᱩᱭᱩᱜ ᱛᱟᱢᱟ᱾ ᱚᱱᱟ ᱫᱚ ᱦᱩᱭᱩᱜ ᱠᱟᱱᱟ ᱡᱟᱦᱟᱸ ᱨᱮ ᱤᱧᱟᱹᱜ ᱯᱟᱹᱛᱭᱟᱹᱣ ᱢᱮᱱᱟᱜᱼᱟ, ᱡᱟᱦᱟᱸ ᱥᱟᱶᱛᱟ ᱨᱮ ᱤᱧ ᱯᱟᱹᱛᱭᱟᱹᱣ ᱢᱤᱱᱟᱹᱧᱟ, ᱡᱟᱦᱟᱸ ᱥᱟᱱᱛᱟᱲ ᱥᱟᱶᱛᱟ ᱨᱮ ᱤᱧᱤᱧ ᱢᱤᱱᱟᱹᱧᱟ, ᱚᱱᱟ ᱨᱮ ᱤᱧᱤᱧ ᱵᱟᱲᱟᱭᱟ ᱡᱟᱦᱮᱨ ᱫᱚ ᱪᱮᱫᱟᱜ ᱠᱚ ᱪᱟᱞᱟᱜᱼᱟ᱾ ᱮᱨᱯᱚᱨᱮ ᱟᱢ ᱵᱟᱢ ᱵᱟᱰᱟᱭ ᱛᱮᱜᱮ ᱢᱤᱫᱴᱟᱝ ᱦᱚᱲᱟᱜ ᱤᱧᱟᱹᱜ ᱡᱟᱦᱮᱨ ᱨᱮ ᱞᱟᱹᱭ ᱨᱮᱱᱟᱜ ᱩᱪᱤᱛ ᱠᱟᱱ ᱛᱟᱢᱟ ᱠᱤ ᱟᱢᱟᱜ?